ᱢᱮᱱᱠᱷᱟᱱ ᱵᱚᱸᱜᱟ ᱵᱩᱨᱩ ᱵᱟᱝ ᱮᱢ ᱢᱟᱲᱟᱝ ᱠᱟᱛᱮ ᱟᱵᱚ ᱜᱮᱵᱚ ᱦᱚᱸᱜᱚᱨ ᱫᱟ᱾ ᱱᱚᱣᱟ ᱪᱤᱡᱽ ᱠᱚ ᱱᱚᱰᱮᱱᱟᱜ ᱠᱚᱢᱤᱴᱤ ᱢᱟᱫᱽᱫᱷᱚᱢ ᱥᱮ ᱫᱤᱥᱚᱢ ᱦᱚᱲ ᱴᱷᱮᱱ ᱥᱟᱞᱦᱟ ᱞᱮᱠᱟᱛᱮ ᱱᱚᱣᱟ ᱥᱟᱸᱫᱮᱥ ᱞᱮ ᱮᱢᱟᱣᱟᱫᱟ᱾ ᱥᱟᱱᱛᱟᱞ ᱯᱟᱨᱜᱟᱱᱟ ᱨᱮᱫᱚ ᱱᱟᱦᱟᱜ ᱱᱚᱰᱮ 9 ᱛᱟᱹᱨᱤᱠᱷ ᱠᱷᱚᱱ ᱢᱚᱴᱟᱢᱩᱴᱤ ᱮᱦᱚᱵᱚᱜ ᱠᱟᱱᱟ, 9 ᱡᱟᱱᱩᱣᱟᱨᱤ ᱠᱷᱚᱱ ᱦᱟᱱᱛᱮ᱾ ᱟᱫᱚ ᱛᱮᱦᱮᱧ ᱚᱱᱟ 9 ᱡᱟᱱᱩᱣᱟᱨᱤ ᱠᱷᱚᱱ ᱦᱚᱸ ᱞᱟᱦᱟᱨᱮ ᱟᱯᱮ ᱯᱮ ᱱᱚᱣᱟ ᱯᱮ ᱢᱟᱱᱟᱣ ᱠᱮᱫᱟ᱾ ᱟᱫᱚ ᱟᱹᱠᱷᱤᱨ ᱱᱚᱣᱟ ᱨᱮᱫᱚ ᱟᱯᱮ ᱪᱮᱫᱟᱜ ᱯᱮ ᱱᱚᱝᱠᱟ ᱠᱮᱫᱟ, ᱪᱮᱫᱟᱜ ᱯᱮ ᱞᱟᱦᱟ ᱠᱮᱫᱟ? ᱫᱚ ᱮᱱᱮᱡ ᱥᱮᱨᱮᱧ ᱟᱨ ᱨᱚᱲ ᱞᱟᱸᱫᱟ ᱜᱮ ᱟᱵᱚᱣᱟᱜ ᱠᱟᱞᱪᱟᱨ ᱠᱟᱱᱟ᱾ ᱮᱱᱮᱡ ᱥᱮᱨᱮᱧ ᱠᱷᱟᱡ ᱜᱮᱢ ST ᱠᱟᱱᱟ, ᱮᱱᱮᱡ ᱥᱮᱨᱮᱧ ᱠᱷᱟᱡ ᱜᱮᱢ ᱟᱹᱫᱤᱵᱟᱹᱥᱤ ᱠᱟᱱᱟ᱾ ᱡᱚᱦᱟᱨ, ᱥᱟᱱᱟᱢ ᱫᱤᱥᱚᱢ ᱯᱮᱲᱟ ᱠᱚ ᱥᱟᱹᱜᱩᱱ ᱟᱛᱟᱝ ᱫᱟᱨᱟᱢ᱾ ᱟᱨ ᱛᱮᱦᱮᱧ ᱤᱧ ᱦᱮᱡ ᱠᱟᱱᱟ ᱱᱚᱰᱮ ᱱᱚᱣᱟ ᱚᱠᱟ ᱫᱚ ᱨᱟᱡᱮᱱ ᱵᱟᱹᱵᱩ ᱥᱴᱮᱰᱤᱭᱟᱢ᱾ ᱟᱨ ᱱᱚᱰᱮ ᱡᱚᱦᱟᱨ ᱟᱹᱫᱤᱵᱟᱹᱥᱤ ᱠᱞᱟᱵᱽ ᱨᱮᱱ ᱦᱚᱛᱮᱛᱮ ᱱᱚᱜᱼᱚᱭ ᱟᱛᱟᱝ ᱫᱟᱨᱟᱢ ᱫᱤᱥᱚᱢ ᱥᱚᱨᱦᱟᱭ ᱠᱚ ᱚᱨᱜᱟᱱᱟᱭᱤᱡᱽ ᱠᱟᱫᱟ᱾ ᱟᱨ ᱚᱸᱰᱮ ᱜᱤᱧ ᱦᱮᱡ ᱥᱮᱴᱮᱨ ᱟᱠᱟᱱᱟ᱾ ᱛᱚᱵᱮ ᱱᱚᱰᱮ ᱛᱮᱦᱮᱧ ᱱᱚᱣᱟ ᱨᱟᱡᱮᱱᱫᱨᱚ ᱥᱴᱮᱰᱤᱭᱟᱢ ᱨᱮ ᱱᱚᱣᱟ ᱥᱚᱨᱦᱟᱭ ᱯᱚᱨᱚᱵᱽ ᱵᱟᱠᱷᱨᱟᱛᱮ ᱱᱚᱰᱮ ᱚᱠᱟ ᱠᱚ ᱚᱨᱜᱟᱱᱟᱭᱤᱡᱽ ᱠᱮᱫ ᱱᱩᱠᱩ ᱡᱚᱦᱟᱨ ᱟᱹᱫᱤᱵᱟᱹᱥᱤ ᱠᱞᱟᱵᱽ ᱨᱮᱱ ᱦᱚᱲ ᱦᱚᱛᱮᱛᱮ, ᱛᱚᱵᱮ ᱱᱚᱣᱟ ᱠᱚ ᱵᱟᱠᱷᱨᱟ ᱛᱮᱜᱮ ᱛᱮᱦᱮᱧ ᱱᱚᱰᱮᱱᱟᱜ ᱵᱟᱨᱮ ᱛᱮᱜᱮ ᱛᱮᱦᱮᱧ ᱥᱚᱨᱦᱟᱭ ᱟᱵᱚᱣᱟᱜ ᱯᱚᱨᱚᱵᱽ ᱵᱟᱨᱮᱛᱮ ᱛᱮᱦᱮᱧ ᱟᱵᱚ ᱱᱚᱰᱮᱱᱟᱜ ᱠᱟᱨᱭᱚᱠᱨᱚᱢ ᱵᱟᱨᱮᱛᱮ ᱵᱟᱰᱟᱭ ᱞᱟᱹᱜᱤᱫ ᱠᱩᱨᱩᱢᱩᱴᱩᱭᱟ᱾ ᱛᱚᱵᱮ ᱱᱚᱰᱮ ᱱᱩᱠᱩ ᱯᱮ ᱧᱮᱞᱮᱫ ᱠᱚ ᱱᱚᱰᱮ ᱢᱮᱱᱟᱜ ᱠᱚᱣᱟ, ᱟᱨ ᱱᱩᱠᱩ ᱱᱚᱣᱟ ᱠᱞᱟᱵᱽ ᱨᱮᱱ ᱠᱚᱢᱤᱴᱤ ᱨᱮᱱ ᱢᱮᱢᱵᱟᱨ ᱠᱚ ᱥᱮ ᱱᱚᱰᱮᱱ ᱠᱚᱢᱤᱴᱤ ᱨᱮᱱ ᱱᱩᱠᱩ ᱯᱚᱫᱟᱫᱷᱤᱠᱟᱨᱤ ᱠᱚ ᱢᱮᱱᱟᱜ ᱠᱚᱣᱟ᱾ ᱟᱫᱚ ᱱᱩᱠᱩ ᱴᱷᱮᱱ ᱠᱷᱚᱱ ᱜᱮ ᱵᱤᱥᱮᱥ ᱡᱟᱱᱠᱟᱨᱤ ᱟᱯᱮ ᱵᱟᱰᱟᱭ ᱦᱚᱪᱚ ᱯᱮᱭᱟ᱾ ᱛᱚᱵᱮ ᱥᱟᱱᱟᱢ ᱠᱷᱚᱱ ᱢᱟᱲᱟᱝ ᱨᱮ ᱡᱚᱦᱟᱨ ᱜᱮ ᱫᱟᱫᱟ᱾ ᱡᱚᱛᱚ ᱠᱷᱚᱱ ᱢᱟᱲᱟᱝ ᱨᱮ ᱟᱢᱟᱜ ᱩᱯᱨᱩᱢ ᱞᱟᱹᱭ ᱛᱟᱢ᱾ ᱤᱧᱟᱹᱜ ᱩᱯᱨᱩᱢ ᱫᱚ ᱠᱟᱱ ᱛᱤᱧᱟᱹ, ᱤᱧ ᱫᱚ ᱟᱨᱩᱱ ᱠᱩᱢᱟᱨ ᱴᱩᱰᱩ ᱠᱟᱹᱱᱟᱹᱧ᱾ ᱟᱨ ᱱᱚᱣᱟ ᱟᱛᱟᱝ ᱥᱚᱦᱨᱟᱭ ᱟᱹᱫᱤ ᱟᱛᱟᱝ ᱫᱟᱨᱟᱢ ᱫᱤᱥᱚᱢ ᱥᱚᱦᱨᱟᱭ ᱨᱮᱱ ᱥᱚᱫᱚᱥ ᱠᱟᱱ ᱜᱮᱭᱟ᱾ ᱞᱮ ᱚᱨᱜᱟᱱᱟᱭᱤᱡᱽ ᱞᱮᱫ ᱵᱚᱞᱮ ᱱᱚᱣᱟ ᱥᱚᱦᱨᱟᱭ, ᱱᱚᱣᱟ ᱫᱚ ᱟᱞᱮᱭᱟᱜ ᱠᱩᱨᱩᱢᱩᱴᱩ ᱫᱚ ᱱᱚᱣᱟ ᱛᱟᱦᱮᱸ ᱠᱟᱱᱟ, ᱵᱚᱞᱮ ᱯᱩᱨᱟᱹ ᱤᱭᱟᱹ ᱜᱮ ᱵᱚᱞᱮ, ᱟᱨ ᱟᱞᱮ ᱦᱚᱛᱮ ᱫᱚ ᱱᱤᱭᱟᱹ ᱜᱮ ᱵᱩᱡᱷᱟᱹᱣ ᱮᱱᱟ ᱡᱮ ᱠᱤ ᱵᱚᱞᱮ ᱟᱞᱮᱭᱟᱜ ᱡᱟᱦᱟᱸ ᱞᱮᱠᱟ ᱚᱱᱩᱵᱷᱚᱵ ᱛᱟᱦᱮᱸ ᱠᱟᱱᱟ, ᱚᱱᱟ ᱫᱚ ᱟᱹᱰᱤ ᱢᱚᱡᱽ ᱜᱮ ᱵᱚᱞᱮ ᱞᱮ ᱤᱭᱟᱹ ᱠᱮᱫᱟ᱾ ᱢᱟᱱᱟᱣ ᱠᱮᱫᱟᱞᱮ᱾ ᱤᱱᱟᱹ ᱢᱮᱱ ᱛᱮᱜᱮ ᱤᱧ ᱫᱚ᱾ ᱟᱪᱪᱷᱟ ᱫᱟᱫᱟ, ᱱᱚᱰᱮ ᱱᱟᱥᱮᱭᱟᱜ ᱤᱧ ᱠᱩᱞᱤ ᱢᱮᱭᱟ, ᱱᱚᱣᱟ ᱡᱮ ᱚᱠᱟ ᱥᱚᱨᱦᱟᱭ ᱱᱚᱰᱮ ᱟᱛᱟᱝ ᱫᱟᱨᱟᱢ ᱫᱤᱥᱚᱢ ᱥᱚᱨᱦᱟᱭ, ᱱᱚᱣᱟ ᱱᱚᱰᱮ ᱚᱠᱟ ᱫᱚ ᱱᱚᱰᱮ ᱨᱟᱡᱮᱱᱫᱨᱚ ᱥᱴᱮᱰᱤᱭᱟᱢ ᱨᱮ ᱱᱚᱣᱟ ᱯᱮ ᱚᱨᱜᱟᱱᱟᱭᱤᱡᱽ ᱠᱮᱫ, ᱟᱫᱚ ᱱᱚᱣᱟ ᱠᱚᱫᱚ ᱛᱤᱱᱟᱹᱜ ᱫᱤᱱ ᱠᱷᱚᱱ, ᱱᱚᱣᱟ ᱫᱚ ᱱᱮᱥ ᱠᱷᱚᱡ ᱜᱮ ᱥᱮ ᱟᱨᱦᱚᱸ ᱛᱤᱱᱟᱹᱜ ᱢᱟᱲᱟᱝ ᱠᱷᱚᱱ ᱱᱚᱣᱟ ᱦᱤᱡᱩᱜ ᱠᱟᱱ ᱛᱟᱯᱮᱭᱟ? ᱱᱚᱣᱟ ᱫᱚ ᱟᱜᱽᱞᱮ ᱵᱚᱞᱮ 2025 ᱠᱷᱚᱡ ᱜᱮᱞᱮ ᱮᱦᱚᱵ ᱠᱟᱫᱟ᱾ ᱟᱨ ᱱᱤᱭᱟᱹ ᱫᱚ ᱫᱚᱥᱨᱟ ᱤᱭᱟᱹ ᱠᱟᱱᱟ, ᱫᱚᱥᱨᱟ ᱵᱟᱨ ᱠᱟᱱᱟ ᱱᱚᱣᱟ ᱥᱚᱨᱦᱟᱭ ᱤᱭᱟᱹ ᱞᱮ ᱢᱟᱱᱟᱣ ᱠᱮᱫ᱾ ᱟᱪᱪᱷᱟ, ᱱᱚᱣᱟ ᱥᱚᱨᱦᱟᱭ ᱢᱟ ᱟᱹᱛᱩ ᱫᱤᱥᱚᱢ ᱨᱮᱵᱚᱱ ᱢᱟᱱᱟᱣ ᱵᱟᱲᱟᱭᱮᱫ ᱛᱟᱦᱮᱱᱟ, ᱟᱫᱚ ᱛᱤᱦᱤᱧ ᱱᱚᱣᱟ ᱨᱟᱡᱮᱱᱫᱨᱚ ᱥᱴᱮᱰᱤᱭᱟᱢ ᱨᱮ 2025 ᱠᱷᱚᱱ, ᱭᱟᱱᱮ ᱱᱮᱥ ᱞᱟᱜᱟᱭ 2 ᱥᱟᱞ ᱯᱮ ᱢᱟᱱᱟᱣ ᱮᱫᱟ᱾ ᱟᱫᱚ ᱟᱹᱛᱩ ᱫᱤᱥᱚᱢ ᱨᱮᱭᱟᱜ ᱥᱚᱨᱦᱟᱭ ᱟᱨ ᱱᱚᱰᱮ ᱚᱠᱟ ᱫᱚ ᱱᱚᱣᱟ ᱥᱴᱮᱰᱤᱭᱟᱢ ᱨᱮᱯᱮ ᱢᱟᱱᱟᱣᱮᱫ ᱠᱟᱱ, ᱱᱚᱰᱮ ᱫᱚ ᱛᱤᱱᱟᱹᱜ ᱟᱹᱛᱩ ᱫᱤᱥᱚᱢ ᱠᱷᱚᱱ ᱟᱨ ᱱᱚᱰᱮᱱᱟᱜ ᱛᱤᱱᱟᱹᱜ ᱵᱟᱫᱞᱟᱣ ᱦᱮᱡ ᱮᱱᱟ? ᱵᱟᱫᱞᱟᱣ ᱫᱚ ᱱᱤᱭᱟᱹ ᱜᱮ ᱵᱚᱞᱮ ᱵᱩᱡᱷᱟᱹᱣ ᱢᱮ, ᱱᱚᱰᱮ ᱫᱚ ᱱᱤᱛᱚᱜ ᱚᱠᱟ ᱚᱱᱩᱢᱚᱱᱰᱚᱞ ᱥᱛᱚᱨ ᱦᱩᱭᱩᱜ ᱠᱟᱱ, ᱱᱚᱣᱟ ᱟᱞᱮ ᱚᱯᱷᱤᱥ ᱡᱟᱦᱟᱸ ᱞᱮ ᱵᱚᱞᱮ ᱥᱚᱨᱦᱟᱭ, ᱱᱚᱣᱟ ᱫᱚ ᱟᱹᱛᱩ ᱠᱷᱚᱱ ᱫᱚ ᱵᱚᱞᱮ ᱢᱟᱲᱟᱝ ᱜᱮᱞᱮ ᱤᱭᱟᱹ ᱞᱮᱫ ᱞᱮᱠᱟᱛᱮ, ᱵᱚᱞᱮ ᱡᱟᱦᱟᱸ ᱛᱟᱠ ᱵᱚᱞᱮ ᱟᱞᱮ ᱫᱚ ᱱᱤᱭᱟᱹ ᱵᱚᱞᱮ ᱫᱤᱥᱚᱢ ᱨᱮᱱ ᱤᱭᱟᱹ ᱦᱚᱲ ᱞᱮ ᱤᱭᱟᱹ ᱠᱮᱫ ᱠᱚᱣᱟ, ᱡᱮ ᱠᱤ ᱥᱚᱢᱟᱡᱽ ᱠᱮ ᱯᱨᱚᱛᱤ ᱟᱵᱚ ᱚᱠᱟ ᱦᱚᱲ ᱦᱚᱯᱚᱱᱟᱜ ᱡᱮ ᱚᱠᱟ ᱤᱭᱟᱹ ᱠᱟᱱ ᱛᱟᱵᱚᱱᱟ, ᱯᱚᱨᱚᱢᱯᱚᱨᱟ ᱭᱟ ᱠᱟᱞᱪᱟᱨ ᱠᱟᱱ ᱛᱟᱵᱚᱱᱟ, ᱚᱱᱟ ᱫᱚ ᱮᱴᱟᱜ ᱤᱭᱟᱹ ᱠᱷᱚᱡ ᱡᱮᱥᱮ ᱟᱞᱟᱜᱽ ᱜᱮᱛᱟ ᱵᱚᱱᱟ᱾ ᱟᱨ ᱚᱱᱟ ᱨᱮᱱᱟᱜ ᱤᱭᱟᱹ ᱜᱮ ᱛᱮᱦᱮᱧ ᱱᱚᱰᱮ ᱟᱞᱮ ᱞᱮ ᱤᱭᱟᱹ ᱠᱮᱫᱟ ᱱᱚᱣᱟ ᱢᱟᱲᱟᱝ ᱨᱮ, ᱟᱹᱛᱩ ᱥᱚᱨᱦᱟᱭ ᱨᱮᱱᱟᱜ ᱢᱟᱲᱟᱝ ᱨᱮ᱾ ᱟᱨ ᱟᱹᱛᱩ ᱥᱚᱨᱦᱟᱭ ᱢᱟ ᱟᱹᱵᱷᱤ ᱢᱟ ᱮᱱᱛᱮ ᱱᱤᱛ ᱢᱟ ᱵᱟᱝ ᱤᱭᱟᱹᱣ ᱠᱟᱱᱟ, ᱚᱱᱟ ᱢᱟ 9 ᱛᱟᱹᱨᱤᱠᱷ ᱵᱟᱫᱽ ᱜᱮ ᱱᱟᱦᱟᱜ᱾ ᱟᱨ ᱟᱪᱪᱷᱟ, ᱴᱷᱤᱠ ᱜᱮᱭᱟ᱾ ᱛᱚᱵᱮ ᱟᱨᱦᱚᱸ ᱞᱟᱦᱟ ᱥᱮᱫ, ᱟᱪᱪᱷᱟ, ᱱᱩᱭ ᱟᱨᱦᱚᱸ ᱱᱩᱭ ᱢᱤᱫᱴᱮᱱ ᱢᱟᱹᱡᱷᱤ ᱵᱟᱵᱟ ᱠᱟᱱᱟᱭ ᱡᱟᱹᱱᱤᱡ᱾ ᱟᱫᱚ ᱱᱩᱭ ᱜᱮ ᱦᱟᱸᱜ ᱟᱭᱟᱜ ᱩᱯᱨᱩᱢ ᱞᱟᱹᱭ ᱛᱟᱭᱟ᱾ ᱟᱫᱚ ᱩᱱᱤ ᱜᱮᱵᱚᱱ ᱠᱩᱞᱤᱭᱟ᱾ ᱛᱚᱵᱮ ᱡᱚᱦᱟᱨ ᱜᱮ᱾ ᱦᱮᱸ ᱢᱟ, ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢ ᱞᱟᱹᱭ ᱞᱮᱢ᱾ ᱟᱢᱟᱜ ᱪᱮᱱᱮᱞ ᱢᱟᱫᱽᱫᱷᱚᱢ ᱛᱮ ᱤᱧᱟᱹᱜ ᱩᱯᱨᱩᱢᱤᱧ ᱞᱟᱹᱭᱫᱟ᱾ ᱤᱧ ᱫᱚ ᱱᱚᱣᱟ ᱡᱚᱦᱟᱨ ᱟᱹᱫᱤᱵᱟᱹᱥᱤ ᱨᱮᱱ ᱢᱤᱫᱴᱮᱡ ᱥᱚᱫᱚᱥᱥᱚ ᱢᱮᱢᱵᱟᱨ ᱦᱚᱸ ᱥᱮ ᱱᱚᱣᱟ ᱯᱷᱤᱞᱦᱟᱞ ᱱᱤᱛᱚᱜ ᱯᱨᱳᱜᱨᱟᱢ ᱚᱠᱟ ᱦᱩᱭᱩᱜ ᱠᱟᱱ, ᱱᱚᱣᱟ ᱨᱮᱱ ᱫᱚ ᱢᱟᱹᱡᱷᱤ᱾ ᱛᱚᱵᱮ ᱢᱟᱹᱡᱷᱤ ᱵᱟ, ᱛᱚᱵᱮ ᱱᱚᱰᱮ ᱦᱟᱸᱜ ᱤᱧ ᱠᱩᱞᱤ ᱢᱮᱭᱟ, ᱱᱤᱛᱚᱜ ᱢᱟ ᱟᱹᱛᱩ ᱫᱤᱥᱚᱢ ᱠᱚᱨᱮ ᱜᱮ ᱱᱚᱣᱟ ᱠᱚ ᱯᱚᱨᱚᱵᱽ ᱢᱟᱵᱚᱱ ᱢᱟᱱᱟᱣ ᱵᱟᱲᱟᱭᱮᱫ ᱠᱟᱱ, ᱟᱫᱚ ᱛᱤᱦᱤᱧ ᱱᱚᱣᱟ ᱵᱟᱡᱟᱨ ᱨᱮ, ᱚᱠᱟ ᱫᱚ ᱢᱟᱜᱟᱣᱟ ᱱᱚᱣᱟ ᱨᱟᱡᱮᱱᱫᱨᱚ ᱥᱴᱮᱰᱤᱭᱟᱢ ᱨᱮ ᱪᱮᱫ ᱡᱟᱹᱨᱩᱲ ᱯᱟᱲᱟᱣᱱᱟ ᱛᱤᱦᱤᱧ ᱱᱚᱣᱟ ᱟᱵᱚᱣᱟᱜ ᱱᱚᱣᱟ ᱥᱚᱨᱦᱟᱭ ᱯᱚᱨᱚᱵᱽ ᱵᱟᱡᱟᱨ ᱨᱮᱵᱚᱱ ᱟᱹᱜᱩ ᱠᱮᱫᱟ? ᱡᱟᱹᱨᱩᱲ ᱫᱚ ᱱᱚᱝᱠᱟ ᱞᱮᱠᱟ ᱯᱟᱲᱟᱣᱱᱟ, ᱟᱵᱚ 5-6 ᱫᱤᱱ ᱨᱮᱭᱟᱜ ᱯᱚᱨᱚᱵᱽ ᱦᱩᱭᱩᱜ ᱠᱟᱱ ᱛᱟᱵᱚᱱᱟ, ᱢᱮᱱᱠᱷᱟᱱ ᱵᱟᱡᱟᱨ ᱨᱮᱦᱚᱸ ᱠᱚ ᱛᱟᱦᱮᱱ ᱠᱟᱱ ᱛᱟᱵᱚᱱᱟ ᱟᱵᱚ ᱥᱚᱢᱟᱡᱽ ᱨᱮᱱ ᱜᱟᱨᱡᱟᱱ ᱥᱚᱢᱟᱱ ᱥᱮ ᱵᱤᱴᱤ ᱠᱚ ᱵᱮᱴᱟ ᱠᱚ ᱱᱚᱣᱟ ᱨᱮᱭᱟᱜ ᱠᱟᱞᱪᱟᱨ ᱵᱟᱠᱚ ᱵᱟᱲᱟᱭ ᱠᱟᱛᱮ ᱠᱚ ᱟᱫ ᱤᱫᱤᱭᱮᱫ ᱛᱟᱵᱚᱱᱟ᱾ ᱩᱱᱠᱩ ᱦᱚᱸ ᱥᱟᱸᱫᱮᱥ ᱮᱢᱟ ᱠᱚ, ᱥᱟᱶᱛᱮ ᱚᱠᱟ ᱛᱮᱦᱮᱧ ᱱᱚᱰᱮᱱᱟᱜ ᱚᱠᱟ ᱯᱨᱳᱜᱨᱟᱢ ᱦᱩᱭᱮᱱ, ᱥᱚᱦᱨᱟᱭ ᱯᱨᱳᱜᱨᱟᱢ, ᱱᱚᱣᱟ ᱫᱚ ᱟᱰᱮ ᱯᱟᱥᱮ ᱠᱷᱚᱱ, ᱯᱩᱨᱟᱹ ᱟᱰᱮ ᱯᱟᱥᱮ ᱥᱮ ᱥᱩᱨ ᱥᱮ ᱡᱤᱞᱤᱧ ᱮᱢ ᱢᱮᱛᱟᱜ, ᱡᱚᱛᱚ ᱴᱷᱮᱱ ᱠᱷᱚᱱ ᱢᱟᱹᱡᱷᱤ ᱞᱮ ᱟᱢᱚᱱᱛᱨᱤᱛ ᱞᱮᱫ ᱠᱚᱣᱟ᱾ ᱟᱨ ᱱᱤᱛᱚᱜ ᱥᱚᱢᱟᱡᱽ ᱨᱮᱞᱮ ᱧᱮᱞ ᱮᱫᱟ, ᱟᱵᱚ ᱚᱠᱟ ᱞᱮᱠᱟ ᱯᱚᱨᱚᱵᱽ ᱢᱮᱱᱟᱜ ᱛᱟᱵᱚᱱᱟ, 12 ᱢᱟᱹᱦᱱᱟᱹ ᱨᱮ 12 ᱜᱚᱴᱮᱡ ᱯᱚᱨᱚᱵᱽ, ᱱᱚᱣᱟ ᱟᱵᱚ ᱟᱛᱳ ᱚᱲᱟᱜ ᱨᱮ ᱟᱹᱰᱤ ᱵᱚ ᱟᱫ ᱤᱫᱤᱭᱮᱫᱟ᱾ ᱟᱨ ᱡᱩᱫᱤ ᱟᱛᱳ ᱚᱲᱟᱜ ᱨᱮ ᱚᱱᱠᱟ ᱵᱟᱵᱚ ᱡᱩᱢᱤᱫᱚᱜ ᱠᱟᱱᱟ, ᱢᱟᱹᱡᱷᱤ ᱠᱚ ᱨᱟᱭᱛ ᱠᱚ ᱱᱚᱰᱮ ᱞᱮ ᱵᱚᱞᱟᱣ ᱠᱮᱫ ᱠᱚᱣᱟ, ᱟᱨ ᱟᱞᱮ ᱞᱮ ᱱᱚᱣᱟ ᱞᱮ ᱦᱩᱫᱤᱥ ᱠᱮᱫᱟ, ᱟᱨ ᱱᱚᱣᱟ ᱠᱚᱞᱮ ᱢᱟᱱᱛᱷᱟᱱ ᱠᱮᱫᱟ, ᱡᱮᱢᱚᱱ ᱟᱵᱚ ᱡᱟᱦᱟᱸ ᱢᱤᱫ ᱢᱟᱦᱟ ᱵᱟᱨ ᱢᱟᱦᱟ ᱞᱟᱦᱟ ᱨᱮᱵᱚᱱ ᱱᱮᱰᱟᱭᱮᱫᱟ ᱯᱚᱨᱚᱵᱽ ᱠᱚ, ᱚᱱᱟᱨᱮ ᱵᱚᱸᱜᱟ ᱵᱩᱨᱩ ᱠᱚ ᱟᱥᱨᱟᱜ ᱠᱟᱱ ᱛᱟᱵᱚᱱᱟ, ᱢᱮᱱᱠᱷᱟᱱ ᱵᱚᱸᱜᱟ ᱵᱩᱨᱩ ᱵᱟᱝ ᱮᱢ ᱢᱟᱲᱟᱝ ᱠᱟᱛᱮ ᱟᱵᱚ ᱜᱮᱵᱚ ᱦᱚᱸᱜᱚᱨ ᱫᱟ᱾ ᱱᱚᱣᱟ ᱪᱤᱡᱽ ᱠᱚ ᱱᱚᱰᱮᱱᱟᱜ ᱠᱚᱢᱤᱴᱤ ᱢᱟᱫᱽᱫᱷᱚᱢ ᱥᱮ ᱫᱤᱥᱚᱢ ᱦᱚᱲ ᱴᱷᱮᱱ ᱥᱟᱞᱦᱟ ᱞᱮᱠᱟᱛᱮ ᱱᱚᱣᱟ ᱥᱟᱸᱫᱮᱥ ᱞᱮ ᱮᱢᱟᱣᱟᱫᱟ᱾ ᱟᱨ ᱛᱚᱵᱮ ᱱᱟᱦᱟᱜ ᱱᱚᱰᱮ ᱢᱟᱹᱡᱷᱤ ᱵᱟ, ᱚᱠᱟ ᱫᱚᱢ ᱞᱟᱹᱭ ᱠᱮᱫᱟ ᱵᱚᱞᱮ, ᱟᱵᱚᱣᱟᱜ ᱠᱟᱞᱪᱟᱨ ᱟᱫ ᱤᱫᱤᱭ ᱫᱟᱵᱚᱱ᱾ ᱟᱫᱚ ᱡᱮᱭᱥᱮ ᱟᱹᱰᱤ ᱩᱛᱟᱹᱨ ᱠᱟᱞᱪᱟᱨ ᱢᱮᱱᱟᱜ ᱛᱟᱵᱚᱱᱟ ᱟᱨ ᱥᱚᱨᱦᱟᱭ ᱨᱮ ᱟᱹᱰᱤ ᱞᱟᱢᱵᱟ ᱯᱚᱨᱚᱵᱽ ᱠᱟᱱ ᱛᱟᱵᱚᱱᱟ᱾ ᱱᱚᱣᱟ ᱫᱚ ᱢᱤᱢᱤᱫ ᱫᱤᱱ ᱨᱮᱭᱟᱜ ᱟᱞᱟᱜᱽ ᱟᱞᱟᱜᱽ ᱦᱩᱫᱟᱹ ᱦᱚᱸ ᱢᱮᱱᱟᱜᱼᱟ᱾ ᱟᱫᱚ ᱪᱮᱫ ᱱᱚᱝᱠᱟ ᱜᱮ ᱢᱤᱢᱤᱫ ᱫᱤᱱ ᱨᱮᱭᱟᱜ ᱡᱚᱛᱚ ᱦᱩᱫᱟᱹ ᱱᱚᱝᱠᱟ ᱯᱮ ᱠᱟᱹᱢᱤ ᱦᱚᱨᱟ ᱯᱮ ᱟᱹᱜᱩ ᱟᱠᱟᱫᱼᱟ ᱥᱮ ᱪᱮᱫ ᱞᱮᱠᱟ? ᱦᱮᱸ, ᱱᱚᱣᱟ ᱫᱚ 2 ᱛᱟᱹᱨᱤᱠᱷ ᱠᱷᱚᱱ ᱞᱮ ᱮᱦᱚᱵ ᱞᱮᱫᱟ᱾ ᱟᱨ ᱡᱮᱞᱮᱠᱟ ᱟᱵᱚ ᱥᱚᱢᱟᱡᱽ ᱨᱮ ᱱᱚᱣᱟ ᱢᱮᱱᱟᱜ ᱛᱟᱵᱚᱱᱟ, ᱡᱮᱭᱥᱮ ᱩᱢ ᱢᱮᱱᱟᱜ ᱛᱟᱵᱚᱱᱟ, ᱛᱚ ᱜᱟᱹᱭ ᱡᱟᱜᱟᱣ ᱢᱮᱱᱟᱜ ᱛᱟᱵᱚᱱᱟ, ᱠᱷᱩᱱᱴᱟᱹᱣ ᱢᱮᱱᱟᱜ ᱛᱟᱵᱚᱱᱟ, ᱟᱨ ᱫᱟᱠᱟ ᱢᱮᱱᱟᱜ ᱛᱟᱵᱚᱱᱟ, ᱵᱚᱞᱮ ᱛᱤᱱᱟᱹᱜ ᱜᱤᱱᱛᱤ ᱨᱮ ᱢᱮᱱᱟᱜ ᱛᱟᱵᱚᱱᱟ, ᱡᱚᱛᱚ ᱠᱚᱫᱚᱞᱮ ᱯᱩᱨᱟᱹᱣ ᱟᱹᱜᱩ ᱟᱠᱟᱫᱟ᱾ ᱟᱨ ᱛᱤᱦᱤᱧ ᱫᱚ ᱡᱚᱛᱚ ᱫᱤᱥᱚᱢ ᱯᱮᱲᱟ ᱥᱟᱶᱛᱮ ᱢᱤᱫ ᱡᱩᱢᱤᱫ ᱛᱮ ᱱᱚᱰᱮ ᱱᱚᱣᱟ ᱠᱚ ᱠᱟᱛᱷᱟ ᱞᱮᱠᱪᱟᱨ ᱠᱚ, ᱥᱟᱞᱦᱟ ᱠᱚ, ᱢᱚᱥᱚᱨᱟ ᱠᱟᱛᱮ ᱱᱚᱰᱮ ᱛᱮᱦᱮᱧ ᱫᱚᱞᱮ ᱢᱩᱪᱟᱹᱫ ᱠᱮᱫᱟ᱾ ᱟᱨ ᱱᱚᱣᱟ ᱜᱮ ᱟᱞᱮ ᱢᱟᱫᱽᱫᱷᱚᱢ ᱥᱮᱫ ᱠᱷᱚᱱ ᱥᱟᱞᱦᱟ ᱞᱮ ᱮᱢᱚᱜ ᱠᱟᱱᱟ, ᱟᱵᱚ ᱟᱛᱳ ᱚᱲᱟᱜ ᱨᱮᱭᱟᱜ ᱚᱠᱟ ᱯᱚᱨᱚᱵᱽ ᱦᱩᱭᱩᱜ ᱠᱟᱱ ᱛᱟᱵᱚᱱ, ᱦᱚᱨ ᱚᱲᱟᱜ ᱨᱮ ᱡᱮᱢᱚᱱ ᱜᱚᱴ ᱯᱩᱡᱟᱹ ᱨᱮ ᱵᱟᱵᱟ ᱦᱚᱲ ᱡᱚᱱᱟ ᱵᱷᱟᱜᱽ ᱵᱚ ᱦᱟᱛᱟᱣ ᱢᱟ᱾ ᱟᱨ ᱮᱱ ᱦᱤᱞᱳᱜ ᱫᱚ ᱢᱚᱡᱽ ᱛᱮ ᱩᱢ ᱥᱟᱯᱷᱟ ᱠᱟᱛᱮ, ᱱᱟᱣᱟ ᱠᱤᱪᱨᱤᱡ ᱵᱟᱝ ᱨᱮᱦᱚᱸ ᱢᱟᱨᱮ ᱠᱤᱪᱨᱤᱡ ᱵᱮᱞᱮᱨ ᱫᱟᱜ ᱠᱟᱛᱮ ᱚᱸᱰᱮ ᱯᱩᱡᱟᱹ ᱟᱥᱛᱷᱟᱱ ᱠᱚ ᱪᱟᱞᱟᱜ ᱢᱟ᱾ ᱟᱨ ᱱᱟᱭᱠᱮ ᱵᱟᱵᱟ, ᱢᱟᱹᱡᱷᱤ ᱵᱟᱵᱟ ᱡᱚᱛᱚ ᱵᱚ ᱜᱚᱲᱚ ᱟᱠᱚ ᱢᱟ ᱟᱛᱳ ᱨᱮᱱ᱾ ᱮᱱ ᱦᱤᱞᱳᱜ ᱫᱚ ᱡᱮᱢᱚᱱ ᱮᱴᱟᱜ ᱠᱟᱹᱢᱤ ᱥᱮᱫ ᱫᱚ ᱵᱟᱵᱚ ᱫᱟᱱᱚᱜ ᱢᱟ᱾ ᱟᱨ ᱞᱟᱦᱟᱨᱮ ᱵᱟᱵᱚ ᱧᱩᱭᱟ, ᱱᱤᱛᱚᱜ ᱟᱵᱚ ᱥᱚᱢᱟᱡᱽ ᱨᱮ ᱞᱟᱦᱟ ᱨᱮᱠᱚ ᱧᱩ ᱵᱩᱞᱩᱜ ᱠᱟᱱᱟ, ᱵᱚᱸᱜᱟ ᱵᱩᱨᱩ ᱠᱷᱚᱱ ᱢᱟᱲᱟᱝ ᱨᱮ ᱟᱠᱚ ᱠᱚ ᱪᱚᱰᱚᱨ ᱡᱚᱝ ᱠᱟᱱᱟ᱾ ᱟᱹᱰᱤ ᱱᱟᱯᱟᱭ ᱢᱟᱹᱡᱷᱤ ᱵᱟᱵᱟ, ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱚᱱᱠᱟ ᱱᱤᱛᱚᱜ ᱧᱮᱞᱚᱜᱚᱜ ᱠᱟᱱ ᱜᱮᱭᱟ, ᱵᱚᱞᱮ ᱢᱟᱲᱟᱝ ᱨᱮ ᱵᱚᱸᱜᱟ ᱵᱩᱨᱩ ᱠᱷᱚᱱ ᱞᱟᱦᱟᱨᱮ ᱟᱠᱚ ᱠᱚ ᱦᱚᱸᱜᱚᱨ ᱡᱚᱝ ᱠᱟᱱᱟ ᱟᱨ ᱠᱚ ᱧᱩ ᱵᱩᱞᱩᱜ ᱠᱟᱱᱟ᱾ ᱛᱚᱵᱮ ᱟᱹᱰᱤ ᱟᱭᱢᱟ ᱥᱚᱢᱚᱭ ᱫᱚ ᱱᱟᱦᱟᱜ ᱵᱟᱹᱧ ᱦᱟᱛᱟᱣᱟ᱾ ᱟᱫᱚ ᱢᱩᱪᱟᱹᱫ ᱨᱮ ᱱᱤᱭᱟᱹ ᱜᱤᱧ ᱢᱮᱛᱟᱢᱟ ᱡᱮ ᱟᱨᱦᱚᱸ ᱱᱟᱦᱟᱜ ᱱᱩᱠᱩ ᱫᱤᱥᱚᱢ ᱨᱮᱱ ᱦᱚᱲ ᱠᱚ ᱧᱮᱞᱮᱫ ᱢᱮᱭᱟ ᱟᱨ ᱱᱚᱣᱟ ᱵᱷᱤᱰᱤᱭᱳ ᱠᱚ ᱧᱮᱞ ᱮᱫᱟ, ᱟᱫᱚ ᱟᱢ ᱯᱟᱦᱴᱟ ᱥᱮᱫ ᱠᱷᱚᱱ ᱱᱚᱣᱟ ᱡᱚᱦᱟᱨ ᱟᱹᱫᱤᱵᱟᱹᱥᱤ ᱠᱞᱟᱵᱽ ᱥᱮᱫ ᱠᱷᱚᱱ ᱟᱢ ᱢᱟᱹᱡᱷᱤ ᱵᱟᱵᱟ ᱠᱟᱱᱟᱢ, ᱟᱢ ᱱᱚᱣᱟ ᱨᱮᱱ ᱟᱥᱚᱞ ᱦᱚᱲ ᱠᱟᱱᱟᱢ, ᱟᱫᱚ ᱪᱮᱫ ᱥᱟᱸᱫᱮᱥ ᱮᱢ ᱮᱢᱟ ᱠᱚᱣᱟ ᱫᱤᱥᱚᱢ ᱨᱮᱱ ᱦᱚᱲ? ᱫᱤᱥᱚᱢ ᱨᱮᱱ ᱦᱚᱲ ᱫᱚ ᱱᱚᱣᱟ ᱜᱮ ᱥᱟᱸᱫᱮᱥ ᱤᱧ ᱮᱢᱟ ᱠᱚᱣᱟ, ᱟᱵᱚ ᱦᱤᱡᱩᱜ ᱠᱟᱱ ᱫᱤᱱ ᱨᱮ ᱟᱨᱦᱚᱸ ᱚᱠᱟ ᱯᱚᱨᱚᱵᱽ ᱢᱮᱱᱟᱜ ᱛᱟᱵᱚᱱ, ᱥᱚᱢᱟᱡᱽ ᱯᱚᱨᱚᱵᱽ, ᱟᱛᱳ ᱴᱚᱞᱟ ᱠᱚ ᱯᱚᱨᱚᱵᱽ, ᱱᱚᱣᱟ ᱨᱮ ᱡᱮᱢᱚᱱ ᱵᱷᱟᱜᱽ ᱵᱚᱱ ᱦᱟᱛᱟᱣᱟ ᱡᱚᱛᱚ ᱦᱚᱲ᱾ ᱱᱚᱣᱟ ᱜᱮ ᱤᱧ ᱫᱚ ᱩᱱᱠᱩ ᱴᱷᱮᱱ ᱠᱷᱚᱱ ᱤᱧ ᱱᱮᱦᱚᱨ ᱡᱚᱝᱚᱜ ᱠᱟᱱᱟ ᱟᱨ ᱱᱚᱣᱟ ᱜᱤᱧ ᱢᱮᱛᱟᱣ ᱠᱚ ᱠᱟᱱᱟ᱾ ᱟᱹᱰᱤ ᱱᱟᱯᱟᱭ᱾ ᱟᱨ ᱱᱚᱜᱼᱚᱭ ᱵᱚᱱ ᱟᱸᱡᱚᱢ ᱠᱮᱫᱟ, ᱱᱩᱭ ᱫᱚ ᱚᱠᱟ ᱫᱚ ᱡᱚᱦᱟᱨ ᱟᱹᱫᱤᱵᱟᱹᱥᱤ ᱠᱞᱟᱵᱽ ᱨᱮᱱ ᱢᱟᱹᱡᱷᱤ ᱵᱟᱵᱟᱭ ᱛᱟᱦᱮᱸ ᱠᱟᱱᱟ᱾ ᱟᱨᱦᱚᱸ ᱛᱚᱵᱮ ᱟᱨᱦᱚᱸ ᱱᱚᱰᱮ ᱚᱱᱠᱟᱱ ᱥᱚᱫᱚᱥᱥᱚ ᱥᱮ ᱚᱱᱠᱟᱱ ᱠᱚᱢᱤᱴᱤ ᱨᱮᱱ ᱯᱚᱫᱟᱫᱷᱤᱠᱟᱨᱤ ᱜᱮ ᱢᱮᱱᱟᱜ ᱠᱚᱣᱟ᱾ ᱟᱫᱚ ᱱᱩᱭ ᱚᱠᱟ ᱱᱟᱦᱟᱜ ᱡᱚᱜᱽ ᱢᱟᱹᱡᱷᱤ ᱠᱟᱱᱟ ᱟᱨ ᱥᱟᱶᱛᱮ ᱟᱡ ᱛᱮᱜᱮ ᱱᱟᱦᱟᱜ ᱟᱭᱟᱜ ᱯᱩᱨᱟᱹᱭ ᱞᱟᱹᱭᱟ᱾ ᱟᱫᱚ ᱡᱚᱜᱽ ᱢᱟᱹᱡᱷᱤ ᱵᱟ, ᱛᱚᱵᱮ ᱢᱟ ᱫᱤᱥᱚᱢ ᱦᱚᱲ ᱥᱟᱢᱟᱝ ᱨᱮ ᱟᱢᱟᱜ ᱩᱯᱨᱩᱢ ᱠᱟᱹᱴᱤᱡ ᱞᱟᱹᱭ ᱞᱮ᱾ ᱛᱚᱵᱮ ᱥᱩᱨᱮᱱ ᱮᱠᱥᱯᱨᱮᱥ ᱥᱟᱶ ᱥᱟᱶᱛᱮ ᱚᱱᱛᱚᱨᱟᱥᱤ ᱢᱤᱰᱤᱭᱟ ᱨᱮᱱ ᱪᱮᱱᱮᱞ ᱟᱵᱮᱱ ᱵᱮᱱ ᱦᱮᱡ ᱠᱟᱱᱟ ᱟᱞᱮ ᱠᱚ ᱛᱟᱞᱟᱨᱮ, ᱟᱞᱮ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱨ ᱟᱵᱮᱱ ᱵᱮᱱ ᱨᱚᱲᱮᱫ ᱠᱟᱱ ᱡᱮ ᱡᱚᱜᱽ ᱢᱟᱹᱡᱷᱤ, ᱡᱚᱜᱽ ᱢᱟᱹᱡᱷᱤ ᱫᱚᱧ ᱵᱟᱝ ᱠᱟᱱᱟ᱾ ᱟᱪᱪᱷᱟ᱾ ᱤᱧ ᱫᱚ ᱡᱚᱦᱟᱨ ᱟᱹᱫᱤᱵᱟᱹᱥᱤ ᱢᱤᱫᱴᱮᱱ ᱥᱟᱞᱟᱠᱟᱨ ᱨᱩᱯ ᱛᱤᱧ ᱠᱟᱹᱢᱤᱭᱮᱫᱟ᱾ ᱟᱨ ᱥᱟᱞᱦᱟ ᱠᱚ ᱦᱟᱛᱟᱣ ᱮᱫᱟ, ᱩᱱᱠᱩ ᱫᱚ ᱥᱟᱞᱦᱟᱧ ᱮᱢᱟ ᱠᱚ ᱠᱟᱱᱟ, ᱡᱚᱜᱽ ᱢᱟᱺᱡᱷᱤ ᱫᱚᱧ ᱵᱟᱝ᱾ ᱛᱚ ᱡᱟᱦᱟᱱ ᱠᱟᱛᱷᱟ ᱡᱩᱫᱤ ᱨᱚᱲ ᱨᱮᱭᱟᱜ ᱢᱮᱱᱟᱜ ᱠᱷᱟᱱ ᱨᱚᱲ ᱠᱩᱞᱤ ᱫᱟᱲᱮᱭᱟᱹᱧᱟ ᱯᱮ᱾ ᱟᱪᱪᱷᱟ, ᱛᱚᱵᱮ ᱥᱟᱞᱟᱠᱟᱨ ᱥᱮ ᱫᱟᱫᱟ ᱜᱮ, ᱟᱫᱚ ᱛᱮᱦᱮᱧ ᱱᱚᱣᱟ ᱱᱚᱰᱮ ᱨᱟᱡᱮᱱᱫᱨᱚ ᱥᱴᱮᱰᱤᱭᱟᱢ ᱨᱮ ᱱᱚᱜᱼᱚᱭ ᱥᱚᱨᱦᱟᱭ ᱯᱮ ᱢᱟᱱᱟᱣ ᱠᱮᱫ, ᱟᱫᱚ ᱱᱚᱣᱟ ᱫᱚ ᱪᱮᱫ ᱞᱮᱠᱟ ᱯᱮ ᱢᱟᱱᱟᱣ ᱟᱹᱜᱩ ᱠᱮᱫᱟ? ᱟᱵᱚᱣᱟᱜ ᱥᱚᱨᱦᱟᱭ ᱢᱟ ᱢᱤᱢᱤᱫ ᱫᱤᱱ ᱨᱮᱭᱟᱜ ᱦᱩᱫᱟᱹ ᱢᱮᱱᱟᱜᱼᱟ ᱟᱨ ᱢᱤᱢᱤᱫ ᱫᱤᱱ ᱨᱮᱭᱟᱜ ᱡᱩᱫᱟᱹ ᱡᱩᱫᱟᱹ ᱠᱟᱹᱢᱤ ᱦᱚᱨᱟ ᱦᱚᱸ ᱢᱮᱱᱟᱜᱼᱟ᱾ ᱟᱫᱚ ᱪᱮᱫ ᱞᱮᱠᱟ ᱱᱚᱰᱮ ᱱᱚᱜᱼᱚᱭ ᱛᱮᱦᱮᱧ ᱫᱚ ᱚᱠᱟᱴᱟᱜ ᱫᱤᱱ ᱠᱟᱱᱟ ᱟᱨ ᱥᱮ ᱪᱮᱫ ᱞᱮᱠᱟ ᱯᱮ ᱢᱟᱱᱟᱣ ᱠᱮᱫᱟ? ᱛᱮᱦᱮᱧ ᱟᱵᱮᱱ ᱚᱠᱟ ᱵᱮᱱ ᱦᱮᱡ ᱠᱟᱱ 7 ᱡᱟᱱᱩᱣᱟᱨᱤ, ᱱᱚᱣᱟ ᱫᱚ ᱚᱱᱛᱤᱢ ᱫᱤᱱ ᱠᱟᱱᱟ᱾ ᱟᱨ ᱚᱠᱟ ᱵᱮᱱ ᱥᱟᱣᱟᱞᱮᱫ ᱠᱟᱱ ᱦᱩᱫᱟᱹ ᱡᱩᱫᱟᱹ ᱡᱩᱫᱟᱹ ᱜᱮᱭᱟ᱾ 2 ᱛᱟᱹᱨᱤᱠᱷ ᱠᱷᱚᱱ ᱞᱮ ᱮᱦᱚᱵ ᱠᱟᱫᱟ᱾ 2 ᱛᱟᱹᱨᱤᱠᱷ ᱫᱚ ᱜᱚᱴ ᱯᱩᱡᱟᱹ, ᱟᱨ 3 ᱛᱟᱹᱨᱤᱠᱷ ᱫᱚ ᱫᱟᱠᱟ ᱢᱟᱦᱟ ᱠᱚ ᱢᱮᱛᱟᱜ ᱠᱟᱱ, ᱟᱨ 4 ᱛᱟᱹᱨᱤᱠᱷ ᱫᱚ ᱠᱷᱩᱱᱴᱟᱹᱣ᱾ ᱚᱱᱠᱟ ᱜᱮ 5 ᱫᱤᱱ ᱨᱮᱭᱟᱜ ᱯᱟᱹᱦᱞᱩ ᱢᱮᱱᱟᱜᱼᱟ᱾ ᱟᱫᱚ ᱛᱮᱦᱮᱧ ᱫᱚ ᱚᱱᱛᱤᱢ ᱯᱟᱹᱦᱞᱩ ᱠᱟᱱ ᱛᱟᱞᱮᱭᱟ᱾ ᱟᱨ ᱟᱵᱮᱱ ᱵᱮᱱ ᱦᱮᱡ ᱠᱷᱟᱱ ᱟᱞᱮ ᱟᱹᱰᱤ ᱟᱹᱰᱤ ᱞᱮ ᱡᱚᱦᱟᱨ ᱵᱮᱱ ᱠᱟᱱᱟ᱾ ᱟᱫᱚ ᱚᱱᱛᱮᱨ ᱫᱤᱱ ᱠᱷᱚᱱ ᱡᱟᱦᱟᱱᱟᱜ ᱥᱚᱢᱟᱡᱽ ᱵᱮᱵᱚᱥᱛᱷᱟ ᱨᱮᱭᱟᱜ ᱠᱩᱞᱤ ᱢᱮᱱᱟᱜ ᱠᱷᱟᱱ ᱚᱱᱟᱴᱟᱜ ᱨᱮ᱾ ᱛᱚᱵᱮ ᱦᱟᱸᱜ ᱫᱟ ᱱᱚᱰᱮ ᱦᱟᱸᱜ ᱤᱧ ᱠᱩᱞᱤ ᱢᱮᱭᱟ, ᱛᱮᱦᱮᱧ ᱫᱚ ᱱᱚᱜᱼᱚᱭ ᱛᱮᱦᱮᱧ ᱫᱚᱯᱮ ᱥᱟᱠᱨᱟᱛ ᱠᱮᱫᱟ, ᱟᱨ ᱚᱱᱟ 2 ᱡᱟᱱᱩᱣᱟᱨᱤ ᱠᱷᱚᱡ ᱱᱚᱰᱮᱱᱟᱜ ᱚᱠᱟ ᱫᱚ ᱥᱚᱨᱦᱟᱭ ᱠᱟᱱᱟ, ᱚᱱᱟ ᱫᱚ ᱮᱛᱚᱦᱚᱵ ᱟᱠᱟᱱᱟ᱾ ᱟᱨ ᱚᱱᱠᱟ ᱞᱮᱠᱟᱛᱮ ᱱᱚᱜᱼᱚᱭ ᱛᱮᱦᱮᱧ ᱫᱚ ᱚᱱᱛᱤᱢ ᱢᱟᱦᱟ ᱠᱟᱱᱟ᱾ ᱟᱫᱚ ᱟᱹᱛᱩ ᱫᱤᱥᱚᱢ ᱨᱮ ᱱᱚᱣᱟ ᱯᱚᱨᱚᱵᱽ ᱟᱵᱚ ᱵᱚᱱ ᱢᱟᱱᱟᱣᱮᱫ ᱛᱟᱦᱮᱱᱟ, ᱟᱨ ᱛᱮᱦᱮᱧ ᱟᱯᱮ ᱯᱮ ᱟᱹᱜᱩ ᱠᱮᱫᱟ ᱱᱚᱰᱮ, ᱱᱚᱣᱟ ᱨᱟᱡᱮᱱᱫᱨᱚ ᱥᱴᱮᱰᱤᱭᱟᱢ ᱥᱮ ᱵᱟᱡᱟᱨ ᱨᱮ ᱱᱚᱰᱮ ᱯᱮ ᱢᱟᱱᱟᱣ ᱮᱫᱟ᱾ ᱟᱫᱚ ᱛᱮᱦᱮᱧ ᱱᱚᱣᱟ ᱵᱟᱡᱟᱨ ᱨᱮ ᱢᱟᱱᱟᱣ ᱨᱮᱭᱟᱜ ᱟᱯᱮᱭᱟᱜ ᱟᱥᱚᱞ ᱢᱮᱱ ᱡᱚᱥ ᱠᱟᱛᱷᱟ ᱫᱚ ᱪᱮᱫ ᱠᱟᱱᱟ? ᱧᱮᱞ ᱢᱮ, ᱛᱮᱦᱮᱧ 7 ᱡᱟᱱᱩᱣᱟᱨᱤ ᱠᱟᱱᱟ, ᱫᱤᱥᱚᱢ ᱥᱚᱦᱨᱟᱭ ᱢᱟ ᱟᱛᱳ ᱟᱛᱳ ᱨᱮ 9 ᱡᱟᱱᱩᱣᱟᱨᱤ ᱠᱷᱚᱱ ᱮᱦᱚᱵᱚᱜ ᱠᱟᱱᱟ᱾ ᱛᱮᱦᱮᱧ 9 ᱡᱟᱱᱩᱣᱟᱨᱤ ᱞᱟᱦᱟᱨᱮ 7 ᱛᱟᱹᱨᱤᱠᱷ ᱪᱮᱫᱟᱜ ᱞᱮ ᱢᱟᱱᱟᱣ ᱮᱫᱟ? ᱛᱮᱦᱮᱧ ᱫᱚ ᱵᱤᱵᱷᱟᱜᱽ ᱨᱮ ᱠᱟᱨᱡᱚᱨᱚᱛ ᱦᱚᱲ ᱢᱮᱱᱟᱜ ᱠᱚᱣᱟ ᱡᱮ ᱱᱚᱣᱟ ᱨᱟᱡᱮᱱᱫᱨᱚ ᱥᱴᱮᱰᱤᱭᱟᱢ ᱚᱠᱟ ᱩᱨᱡᱟᱱᱚᱜᱚᱨ ᱨᱮ ᱯᱟᱲᱟᱜ ᱠᱟᱱᱟ, ᱩᱨᱡᱟᱱᱚᱜᱚᱨ ᱠᱣᱟᱴᱟᱨ ᱨᱮ ᱞᱟᱜᱽᱵᱷᱟᱜᱽ 4000 ᱠᱣᱟᱴᱟᱨ ᱢᱮᱱᱟᱜᱼᱟ᱾ ᱚᱱᱟᱨᱮ 2000 ᱜᱟᱱ ᱦᱚᱲ ᱢᱮᱱᱟᱜ ᱠᱚᱣᱟ᱾ ᱟᱨ ᱱᱚᱰᱮᱱ ᱠᱚ ᱜᱤᱫᱽᱨᱟᱹ ᱚᱠᱟ ᱵᱤᱵᱷᱟᱜᱽ ᱨᱮᱱ ᱠᱟᱨᱡᱚᱨᱚᱛ ᱜᱤᱫᱽᱨᱟᱹ ᱠᱟᱱ ᱠᱚ, ᱩᱱᱠᱩ ᱫᱚ ᱥᱮᱱᱴ ᱛᱷᱚᱢᱟᱥ ᱨᱮᱠᱚ ᱯᱟᱲᱦᱟᱜ ᱠᱟᱱᱟ, DAV ᱨᱮᱠᱚ ᱯᱟᱲᱦᱟᱜ ᱠᱟᱱᱟ᱾ ᱟᱨ ᱟᱵᱚᱣᱟᱜ ᱦᱚᱲ ᱦᱚᱯᱚᱱᱟᱜ ᱚᱠᱟ ᱠᱟᱞᱪᱟᱨ 36ᱴᱤ ᱢᱮᱱᱟᱜᱼᱟ ᱠᱟᱞᱪᱟᱨ, ᱚᱠᱟ ᱫᱚ ᱤᱭᱩᱱᱤᱠ ID ᱠᱚ ᱢᱮᱛᱟᱜ ᱠᱟᱱᱟ, ᱤᱭᱩᱱᱤᱠ ᱠᱟᱞᱪᱟᱨ ᱠᱚ ᱢᱮᱛᱟᱜ ᱠᱟᱱᱟ, ᱤᱭᱩᱱᱤᱠ ᱯᱚᱨᱚᱢᱯᱚᱨᱟ ᱠᱚ ᱢᱮᱛᱟᱜ ᱠᱟᱱᱟ᱾ ᱟᱫᱚ ᱛᱮᱦᱮᱧ ᱵᱤᱵᱷᱟᱜᱽ ᱨᱮ ᱠᱟᱨᱡᱚᱨᱚᱛ, ᱪᱟᱦᱮ 42 ᱵᱤᱵᱷᱟᱜᱽ ᱠᱮ ᱚᱱᱛᱚᱨᱜᱚᱛ, SEL ᱫᱚ ᱵᱟᱹᱧ ᱢᱮᱱᱫᱟ, ᱯᱩᱨᱟᱹ 42 ᱵᱤᱵᱷᱟᱜᱽ ᱨᱮᱱ ᱦᱚᱲ ᱛᱤᱱᱟᱹᱜ ᱵᱤ ᱢᱮᱱᱟᱜ ᱠᱚ, ᱡᱮ ᱵᱟᱲᱦᱤᱭᱟ ᱵᱟᱲᱦᱤᱭᱟ ᱥᱠᱩᱞ ᱠᱚ ᱯᱟᱲᱦᱟᱜ ᱠᱟᱱᱛᱮ ᱟᱛᱳ ᱥᱚᱢᱟᱡᱽ ᱥᱮᱫ ᱛᱷᱚᱲᱟ ᱵᱟᱠᱚ ᱫᱟᱲᱮᱭᱟᱜ ᱠᱟᱱᱟ, ᱠᱟᱞᱪᱟᱨ ᱵᱟᱠᱚ ᱵᱟᱰᱟᱭᱟ᱾ ᱟᱫᱚ ᱱᱚᱣᱟ ᱟᱞᱮ ᱱᱚᱣᱟ ᱡᱚᱦᱟᱨ ᱟᱹᱫᱤᱵᱟᱹᱥᱤ ᱥᱮᱫ ᱜᱮᱞᱮ ᱜᱚᱴᱟ ᱠᱮᱫᱟ ᱡᱮ ᱵᱤᱵᱷᱟᱜᱽ ᱨᱮ ᱠᱟᱨᱭᱚᱨᱚᱛ ᱢᱮᱱᱟᱜ ᱠᱚᱣᱟ, ᱟᱹᱰᱤ ᱜᱤᱫᱽᱨᱟᱹ ᱦᱚᱸ ᱵᱟᱠᱚ ᱵᱟᱰᱟᱭᱟ ᱡᱮ ᱦᱚᱲᱟᱜ ᱥᱚᱵᱷᱭᱚᱛᱟ ᱟᱨ ᱤᱛᱤᱦᱟᱥ ᱟᱨ ᱵᱤᱨᱟᱥᱚᱛ ᱪᱮᱫ ᱠᱟᱱᱟ᱾ ᱚᱱᱟ ᱤᱭᱟᱹᱛᱮ ᱥᱚᱦᱨᱟᱭ ᱞᱟᱦᱟᱨᱮ ᱟᱛᱟᱝ ᱫᱟᱨᱟᱢ ᱢᱮᱱ ᱠᱟᱛᱮ ᱱᱚᱣᱟ ᱥᱚᱦᱨᱟᱭ ᱫᱚᱞᱮ ᱢᱟᱱᱟᱣ ᱮᱫᱟ, ᱛᱟᱠᱤ ᱠᱚ ᱵᱟᱰᱟᱭ ᱡᱮ ᱥᱚᱦᱨᱟᱭ ᱪᱮᱫ ᱠᱟᱱᱟ᱾ ᱟᱫᱚ ᱛᱮᱦᱮᱧᱟᱜ ᱯᱨᱚᱫᱚᱨᱥᱚᱱᱤ ᱟᱨ ᱛᱮᱦᱮᱧ ᱟᱵᱮᱱ ᱵᱮᱱ ᱦᱮᱡ ᱠᱟᱱᱟ ᱟᱨ ᱯᱩᱨᱟᱹ ᱜᱨᱟᱣᱩᱱᱰ ᱨᱮᱵᱮᱱ ᱧᱮᱞ ᱠᱮᱫᱟ, ᱞᱟᱜᱽᱵᱷᱟᱜᱽ ᱛᱤᱱᱟᱹᱜ ᱦᱚᱲ ᱠᱚ ᱦᱮᱡ ᱠᱟᱱᱟ, ᱠᱷᱩᱫ ᱵᱮᱱ ᱵᱩᱡᱷᱟᱹᱣᱮᱫ ᱠᱟᱱᱟ᱾ ᱟᱫᱚ ᱱᱚᱣᱟ ᱞᱮᱠᱟᱛᱮ ᱱᱚᱣᱟ ᱠᱟᱨᱡᱚᱠᱨᱚᱢ ᱫᱚ ᱛᱮᱦᱮᱧ ᱫᱚ ᱵᱟᱝ, ᱱᱚᱣᱟ ᱫᱚ ᱡᱤᱵᱚᱱ ᱵᱷᱟᱨ ᱱᱚᱣᱟ ᱠᱟᱨᱡᱚᱠᱨᱚᱢ ᱫᱚ ᱪᱟᱞᱟᱜ ᱨᱮᱜᱮ ᱛᱟᱦᱮᱱᱟ᱾ ᱟᱨ ᱱᱚᱣᱟ ᱵᱟᱹᱡᱩᱜ ᱵᱟᱪᱞᱟᱣᱟ ᱟᱵᱚᱣᱟᱜ ᱟᱹᱨᱤᱪᱟᱹᱞᱤ, ᱱᱮᱥ ᱱᱟᱵᱩᱫ, ᱯᱚᱨᱚᱢᱯᱚᱨᱟ᱾ ᱪᱮᱫᱟᱜ ᱮᱱᱮᱡ ᱥᱮᱨᱮᱧ ᱟᱨ ᱨᱚᱲ ᱞᱟᱸᱫᱟ ᱜᱮ ᱟᱵᱚᱣᱟᱜ ᱠᱟᱞᱪᱟᱨ ᱠᱟᱱᱟ᱾ ᱮᱱᱮᱡ ᱥᱮᱨᱮᱧ ᱠᱷᱟᱡ ᱜᱮᱢ ST ᱠᱟᱱᱟ, ᱮᱱᱮᱡ ᱥᱮᱨᱮᱧ ᱠᱷᱟᱡ ᱜᱮᱢ ᱟᱹᱫᱤᱵᱟᱹᱥᱤ ᱠᱟᱱᱟ, ᱟᱨᱮᱢ ᱮᱱᱮᱡ ᱥᱮᱨᱮᱧ ᱠᱷᱟᱡ ᱜᱮ ᱥᱚᱝᱵᱤᱫᱷᱟᱱ ᱨᱮᱭᱟᱜ ᱚᱠᱟ ᱟᱨᱴᱤᱠᱮᱞ 342 ᱠᱚ ᱢᱮᱛᱟᱜ ᱠᱟᱱ ST ᱢᱮᱱᱛᱮ, ᱚᱱᱟ ᱵᱚᱫᱚᱞᱚᱛ ᱜᱮ ᱛᱮᱦᱮᱧ ᱫᱚ ᱥᱤᱠᱪᱷᱟ ᱨᱮ, ᱱᱚᱠᱨᱤ ᱨᱮ ᱟᱨ ᱛᱟᱨᱟ ᱛᱟᱨᱟ ᱨᱮᱭᱟᱜ ᱢᱳᱣᱞᱤᱠ ᱚᱫᱷᱤᱠᱟᱨ ᱚᱠᱟ ᱵᱚᱱ ᱧᱟᱢᱮᱫ ᱠᱟᱱ, ᱱᱚᱣᱟ ᱵᱚᱫᱚᱞᱚᱛ ᱜᱮ ᱱᱚᱣᱟ ᱵᱟᱪᱞᱟᱜᱼᱟ᱾ ᱛᱚᱵᱮ ᱟᱱᱮ ᱜᱮ ᱟᱹᱫᱤᱵᱟᱹᱥᱤ ᱵᱚᱱ ᱵᱟᱪᱞᱟᱜᱼᱟ᱾ ᱟᱨ ᱥᱟᱶ ᱥᱟᱶᱛᱮ ᱟᱵᱚᱣᱟᱜ ᱯᱚᱨᱚᱢᱯᱚᱨᱟ ᱡᱚᱞ ᱡᱚᱢᱤᱱ ᱡᱚᱝᱜᱚᱞ ᱢᱮᱱᱟᱜᱼᱟ, ᱡᱟᱭᱜᱟ ᱨᱮᱜᱮ ᱟᱢ ᱢᱮᱱᱟᱢᱟ, ᱡᱟᱭᱜᱟ ᱤᱭᱟᱹ ᱛᱮᱜᱮᱢ ᱨᱟᱹᱥᱠᱟᱹᱜ ᱠᱟᱱᱟ, ᱡᱟᱭᱜᱟ ᱤᱭᱟᱹ ᱛᱮᱜᱮ ᱢᱟᱞᱡᱟᱞ ᱠᱚ ᱡᱚᱢ ᱮᱫᱟ, ᱟᱨ ᱡᱟᱭᱜᱟ ᱤᱭᱟᱹ ᱛᱮᱜᱮ ᱟᱢᱟᱜ ᱢᱟᱱ ᱥᱚᱢᱢᱟᱱ ᱢᱮᱱᱟᱜᱼᱟ᱾ ᱡᱟᱭᱜᱟ ᱪᱟᱵᱟᱭᱮᱱᱟ ᱵᱟᱹᱵᱩ, ᱟᱢᱮᱢ ᱪᱟᱵᱟᱭᱮᱱᱟ᱾ ᱵᱤᱱᱟᱹ ᱞᱟᱹᱲᱦᱟᱹᱭ ᱛᱮᱫᱚ ᱱᱚᱣᱟ ᱵᱟᱝ ᱦᱩᱭᱩᱜᱼᱟ᱾ लड़ोगे तो बचोगे, नहीं लड़ोगे तो समाप्त हो जाओगे। ᱟᱪᱪᱷᱟ, ᱫᱟ, ᱱᱚᱰᱮ ᱱᱟᱦᱟᱜ ᱮᱢ ᱪᱟᱨᱪᱟ ᱠᱮᱫᱟ ᱚᱠᱟ ᱫᱚ ᱱᱚᱣᱟ ᱟᱹᱨᱤᱪᱟᱹᱞᱤ ᱥᱮ ᱨᱤᱛᱤ ᱨᱮᱣᱟᱡᱽ ᱵᱟᱨᱮᱛᱮ᱾ ᱛᱚ ᱟᱵᱚᱣᱟᱜ ᱥᱚᱨᱦᱟᱭ ᱢᱟ ᱱᱟᱦᱟᱜ ᱠᱚ ᱢᱮᱱᱟ ᱵᱚᱞᱮ ᱱᱚᱣᱟ ᱫᱚ ᱡᱚᱛᱚ ᱠᱷᱚᱡ ᱢᱟᱲᱟᱝ ᱨᱮᱫᱚ ᱱᱟᱦᱟᱜ ᱢᱟᱞᱡᱟᱞ ᱜᱮᱵᱚᱱ ᱤᱭᱟᱹ ᱠᱚᱣᱟ᱾ ᱟᱫᱚ ᱱᱚᱰᱮ ᱫᱚ ᱚᱠᱟ ᱢᱟᱞᱡᱟᱞ ᱯᱮ ᱱᱚᱰᱮ ᱦᱚᱸ ᱢᱮᱱᱟᱜ ᱠᱚᱣᱟ ᱥᱮ ᱪᱮᱫ ᱞᱮᱠᱟ, ᱥᱮ ᱪᱤᱞᱤ ᱯᱮ ᱡᱟᱜᱟᱣ ᱠᱮᱫ ᱠᱚᱣᱟ ᱥᱮ ᱚᱠᱟ ᱞᱮᱠᱟ ᱯᱮ ᱠᱟᱹᱢᱤ ᱦᱚᱨᱟ ᱯᱮ ᱩᱫᱩᱜ ᱠᱮᱫᱟ? ᱡᱟᱜᱟ ᱫᱚ ᱟᱢᱟᱜ ᱠᱷᱩᱫᱮᱢ ᱵᱟᱰᱟᱭ ᱜᱮᱭᱟ, ᱥᱚᱨᱮᱱ ᱪᱮᱱᱮᱞ ᱨᱮᱱ ᱠᱟᱱᱟᱢ ᱟᱨ FC channel ᱨᱮᱱ ᱠᱟᱱᱟᱢ, ᱞᱮᱠᱤᱱ ᱨᱚᱲ ᱦᱚᱪᱚᱭᱮᱫᱮ ᱠᱷᱟᱱ ᱫᱚ ᱥᱟᱪᱟᱭ ᱨᱚᱲᱟ᱾ ᱦᱤᱦᱤᱲᱤ ᱯᱤᱯᱤᱲᱤ ᱪᱟᱨ ᱪᱟᱭ ᱪᱟᱢᱯᱟ ᱵᱟᱭᱫᱚᱞᱤ ᱠᱚᱭᱰᱟ ᱢᱟᱫᱷᱚ ᱥᱤᱝ ᱵᱟᱫᱚᱞᱟᱛ ᱵᱤᱰᱨᱳ ᱠᱟᱛᱮ ᱵᱚᱱ ᱫᱟᱹᱲ ᱠᱮᱫᱟ᱾ ᱟᱨ ᱛᱮᱦᱮᱧ ᱚᱛ ᱱᱟᱞᱟ, ᱱᱚᱫᱤ ᱱᱟᱞᱟ, ᱯᱟᱦᱟᱲ ᱯᱚᱨᱵᱚᱛ, ᱠᱷᱮᱛ ᱵᱟᱲᱜᱮ ᱟᱵᱚ ᱦᱚᱲ ᱢᱚᱛᱚ ᱫᱚ ᱵᱟᱵᱚᱱ ᱵᱮᱱᱟᱣ ᱠᱟᱫᱟ᱾ ᱱᱚᱣᱟ ᱥᱟᱶ ᱥᱟᱶᱛᱮ ᱰᱟᱝᱨᱟ ᱦᱚᱸ ᱢᱮᱱᱟᱜ ᱠᱚᱣᱟ, ᱵᱤᱛᱠᱤᱞ ᱦᱚᱸ ᱢᱮᱱᱟᱜ ᱠᱚᱣᱟ, ᱢᱮᱨᱚᱢ ᱵᱷᱤᱰᱤ ᱢᱮᱱᱟᱜ ᱠᱚᱣᱟ᱾ ᱩᱱᱠᱩ ᱥᱟᱱᱟᱢ ᱦᱚᱲ ᱢᱤᱞᱟᱹᱣ ᱠᱟᱛᱮ ᱛᱮᱦᱮᱧ ᱫᱚ ᱠᱷᱮᱛ ᱟᱨ ᱵᱟᱲᱜᱮ ᱵᱚᱱ ᱵᱮᱱᱟᱣ ᱠᱮᱫᱟ ᱟᱨ ᱛᱮᱦᱮᱧ ᱫᱚ ᱡᱚᱡᱚᱢ ᱠᱟᱱᱟ᱾ ᱡᱚᱢ ᱡᱚᱢ ᱛᱮ ᱦᱚᱲ ᱠᱚ ᱢᱚᱴᱟᱭᱮᱱᱟ᱾ ᱟᱨ ᱟᱭᱟᱜ ᱫᱩᱠ ᱟᱨ ᱛᱟᱠᱞᱤᱯ ᱦᱤᱲᱤᱧ ᱠᱟᱛᱮ ᱢᱟᱞ ᱢᱚᱭᱥᱤ, ᱡᱤᱣᱤ ᱡᱟᱱᱛᱩ, ᱯᱚᱥᱩ ᱯᱟᱠᱷᱤ ᱢᱟᱱ ᱥᱚᱱᱢᱟᱱ ᱠᱚ ᱠᱟᱹᱢᱤ ᱠᱮᱫᱟ᱾ ᱩᱱᱠᱩ ᱥᱚᱛᱟ ᱟᱨᱚ ᱚᱠᱟ ᱨᱮ ᱠᱚ ᱦᱮᱡ ᱞᱮᱱᱟ, ᱚᱸᱰᱮ ᱠᱚ ᱪᱟᱞᱟᱣ ᱮᱱᱟ, ᱢᱟᱱᱮ ᱵᱤᱨ ᱵᱩᱨᱩ ᱠᱚ ᱪᱟᱞᱟᱣ ᱮᱱᱟ᱾ ᱥᱟᱱᱟᱢ ᱦᱚᱲ ᱠᱚ ᱡᱟᱨᱣᱟᱭᱮᱱᱟ ᱟᱨ ᱠᱚ ᱢᱮᱱ ᱠᱮᱫᱟ, ᱢᱟᱹᱡᱷᱤ ᱢᱮᱱᱟᱭᱟ, ᱡᱚᱜᱽ ᱢᱟᱹᱡᱷᱤ ᱢᱮᱱᱟᱭᱟ, ᱟᱹᱛᱩ ᱥᱟᱥᱚᱱ ᱯᱨᱚᱥᱟᱥᱚᱱ ᱨᱮ ᱚᱠᱟ ᱱᱚᱴᱤ ᱯᱚᱫᱟᱫᱷᱤᱠᱟᱨᱤ ᱠᱚ ᱛᱟᱦᱮᱱ ᱠᱟᱱᱟ, ᱵᱩᱫᱽᱫᱷᱤᱡᱤᱵᱤ ᱦᱚᱲ ᱠᱚ, ᱞᱟᱥᱮᱨ ᱴᱮᱸᱜᱚᱡ ᱠᱚ, ᱜᱚᱰᱮᱛ ᱠᱚ, ᱟᱨ ᱮᱢᱟᱱ ᱛᱮᱭᱟᱜ, ᱤᱧ ᱠᱷᱚᱱ ᱡᱟᱫᱟ ᱢᱟ ᱟᱢ ᱦᱚᱸᱢ ᱵᱟᱰᱟᱭ ᱜᱮᱭᱟ᱾ ᱠᱚ ᱡᱟᱨᱣᱟᱭᱮᱱᱟ ᱟᱨ ᱠᱚ ᱢᱮᱱᱫᱟ, ᱡᱩᱫᱤ ᱵᱟᱹᱱᱩᱜ ᱠᱷᱟᱱ ᱪᱮᱠᱟ ᱵᱚᱱ ᱠᱷᱮᱛᱤ ᱜᱤᱨᱚᱥᱛᱤᱭᱟ? ᱢᱟᱨᱟᱝ ᱵᱩᱨᱩ ᱡᱟᱦᱮᱨ ᱮᱨᱟ ᱴᱷᱮᱱ ᱠᱚ ᱪᱟᱞᱟᱣᱱᱟ ᱟᱨ ᱠᱚ ᱵᱤᱱᱛᱤ ᱠᱮᱫᱟ ᱡᱮ, ᱢᱟᱨᱟᱝ ᱵᱩᱨᱩ ᱡᱟᱦᱮᱨ ᱮᱨᱟ ᱜᱚᱜᱚ, ᱟᱵᱚᱨᱮᱱ ᱜᱟᱹᱭ ᱰᱟᱝᱨᱟ ᱢᱟᱞ ᱠᱚ ᱛᱟᱦᱮᱸ ᱠᱟᱱ, ᱱᱩᱠᱩ ᱢᱟ ᱵᱩᱨᱩ ᱛᱮᱠᱚ ᱪᱟᱞᱟᱜᱼᱟ, ᱟᱵᱚᱣᱟᱜ ᱠᱟᱹᱢᱤ ᱫᱚ ᱪᱤᱠᱟᱛᱮ ᱦᱩᱭᱩᱜᱼᱟ? ᱢᱟᱨᱟᱝ ᱵᱩᱨᱩ ᱩᱱ ᱨᱮᱜᱮ ᱢᱮᱛᱟᱜ ᱠᱚᱣᱟ ᱡᱮ ᱟᱯᱮ ᱩᱱᱠᱩᱣᱟᱜ ᱵᱟᱫᱚᱞᱟ ᱛᱮ, ᱩᱱᱠᱩᱣᱟᱜ ᱜᱚᱲᱚ ᱛᱮ ᱛᱮᱦᱮᱧ ᱫᱚ ᱯᱷᱚᱥᱚᱞ ᱟᱨ ᱡᱚᱢ ᱡᱟᱹᱛᱤᱭᱮᱫ ᱛᱟᱦᱮᱱ ᱯᱮ, ᱡᱚᱢᱮᱫ ᱛᱟᱦᱮᱱ ᱯᱮ, ᱩᱱᱠᱩᱣᱟᱜ ᱢᱟᱱ ᱥᱚᱱᱢᱟᱱ ᱥᱟᱵᱷᱤᱢᱟᱱ ᱯᱮ ᱦᱤᱲᱤᱧ ᱠᱮᱫᱟ᱾ ᱩᱱᱠᱩ ᱟᱯᱮ ᱫᱤᱥᱟᱹ ᱠᱚᱯᱮ, ᱢᱟᱱ ᱥᱚᱱᱢᱟᱱ ᱮᱢᱟ ᱠᱚᱯᱮ᱾ ᱩᱱᱠᱩ ᱫᱚ ᱚᱱᱟ ᱢᱟᱱ ᱥᱚᱱᱢᱟᱱ ᱠᱚ ᱮᱢᱟ ᱠᱚᱣᱟ ᱟᱨ ᱩᱱᱠᱩ ᱠᱚ ᱦᱮᱡ ᱮᱱᱟ᱾ ᱟᱨ ᱱᱚᱣᱟ ᱠᱟᱱ ᱜᱮᱭᱟ ᱚᱱᱟ 5 ᱫᱤᱱ ᱨᱮᱭᱟᱜ ᱯᱟᱹᱦᱞᱩ ᱜᱚᱴ ᱯᱩᱡᱟᱹ ᱠᱚ ᱢᱮᱛᱟᱜ ᱠᱟᱱ ᱠᱷᱩᱱᱴᱤ᱾ ᱱᱚᱣᱟ ᱫᱚ ᱡᱟᱦᱟᱸ ᱞᱮᱣᱲᱟ ᱥᱚᱦᱨᱟᱭ ᱫᱚ ᱵᱟᱝ ᱠᱟᱱᱟ, ᱥᱚᱦᱨᱟᱭ ᱫᱚ ᱩᱱᱠᱩᱣᱟᱜ ᱥᱚᱦᱨᱟᱭ ᱠᱟᱱᱟ, ᱱᱚᱣᱟ ᱫᱚ ᱥᱟᱹᱨᱤ ᱥᱚᱦᱨᱟᱭ ᱠᱟᱱᱟ᱾ ᱟᱪᱪᱷᱟ, ᱛᱚ ᱱᱚᱰᱮ ᱱᱟᱥᱮᱭᱟᱜ ᱦᱟᱸᱜ ᱢᱩᱪᱟᱹᱫ ᱨᱮᱧ ᱠᱩᱞᱤ ᱢᱮᱭᱟ, ᱛᱮᱦᱮᱧ ᱚᱠᱟ ᱱᱚᱜᱼᱚᱭ ᱥᱚᱦᱨᱟᱭ ᱯᱮ ᱥᱚᱢᱯᱚᱱ ᱠᱮᱫᱟ, ᱟᱫᱚ ᱱᱚᱣᱟ ᱥᱚᱦᱨᱟᱭ ᱢᱟ ᱱᱚᱜᱼᱚ ᱱᱚᱝᱠᱟ ᱯᱮ ᱢᱟᱱᱟᱣᱮᱫ ᱠᱟᱱᱟ, ᱟᱫᱚ ᱟᱵᱚ ᱥᱚᱢᱟᱡᱽ ᱨᱮᱭᱟᱜ ᱟᱹᱰᱤ ᱩᱛᱟᱹᱨ ᱯᱚᱨᱚᱵᱽ ᱯᱚᱨᱵᱟᱥ ᱦᱚᱸ ᱢᱮᱱᱟᱜᱼᱟ᱾ ᱟᱫᱚ ᱱᱚᱣᱟ ᱮᱠᱮᱱ ᱥᱚᱨᱦᱟᱭ ᱢᱚᱛᱚ ᱜᱮᱯᱮ ᱢᱟᱱᱟᱣᱫᱟ? ᱵᱟᱦᱟ, ᱠᱟᱨᱟᱢ, ᱱᱚᱣᱟ ᱠᱚ ᱥᱮ ᱟᱫᱨᱟ ᱮᱢᱟᱱ ᱟᱹᱰᱤ ᱩᱛᱟᱹᱨ ᱯᱚᱨᱚᱵᱽ ᱢᱮᱱᱟᱜᱼᱟ, ᱱᱚᱣᱟ ᱠᱚᱯᱮ ᱢᱟᱱᱟᱣᱫᱟ? ᱪᱮᱫᱟᱜ ᱵᱟᱞᱮ ᱢᱟᱱᱟᱣᱟ? ᱦᱚᱲ ᱠᱟᱱᱟᱞᱮ, ᱟᱹᱫᱤᱵᱟᱹᱥᱤ ᱠᱟᱱᱟᱞᱮ, ᱠᱟᱞᱪᱟᱨ ᱜᱮ ᱵᱟᱞᱮ ᱢᱟᱱᱟᱣ ᱠᱷᱟᱱ ᱫᱚ ᱦᱚᱲ ᱫᱚ ᱚᱠᱟ ᱨᱮᱞᱮ ᱨᱟᱠᱟᱵᱼᱟ? 12 ᱢᱟᱹᱦᱱᱟᱹ ᱨᱮ 12ᱴᱤ ᱯᱚᱨᱚᱵᱽ ᱢᱮᱱᱟᱜᱼᱟ, ᱪᱟᱦᱮ ᱫᱚ ᱡᱟᱱᱛᱷᱟᱲ ᱯᱩᱡᱟᱹ ᱢᱮᱱᱟᱜᱼᱟ, ᱪᱟᱦᱮ ᱫᱚ ᱦᱟᱹᱨᱭᱟᱹᱲ ᱯᱩᱡᱟᱹ ᱢᱮᱱᱟᱜᱼᱟ, ᱮᱠᱫᱚᱢ ᱵᱤᱞᱠᱩᱞ ᱞᱮ ᱢᱟᱱᱟᱣ ᱮᱫᱟ᱾ ᱪᱮᱫᱟᱜ ᱵᱟᱞᱮ ᱢᱟᱱᱟᱣᱟ? ᱟᱨ ᱵᱟᱞᱮ ᱢᱟᱱᱟᱣ ᱠᱟᱱ ᱠᱷᱟᱱ ᱦᱚᱲ ᱜᱮ ᱵᱟᱞᱮ ᱯᱟᱦᱞᱟᱜ ᱠᱟᱱ᱾ ᱟᱨᱚ ᱡᱟᱦᱟᱱᱟᱜ ᱢᱮᱱᱟᱜ ᱠᱷᱟᱱ ᱠᱷᱟᱱ ᱨᱚᱲ ᱫᱟᱲᱮᱭᱟᱜ ᱠᱟᱱᱟ, ᱚᱱᱟ ᱤᱭᱟᱹᱛᱮ ᱦᱚᱲ ᱠᱟᱱᱟᱞᱮ, ᱟᱵᱚᱣᱟᱜ ᱚᱠᱟ ᱠᱟᱞᱪᱟᱨ ᱠᱟᱱᱟ, ᱚᱱᱟ ᱫᱚᱞᱮ ᱢᱟᱱᱟᱣ ᱨᱮᱜᱮ ᱞᱮ ᱛᱟᱦᱮᱱᱟ᱾ ᱠᱟᱨᱚᱱ ᱱᱚᱣᱟ ᱢᱟ ᱟᱥᱛᱮ ᱛᱮ ᱵᱟᱹᱡᱩᱫ ᱜᱮ ᱪᱟᱵᱟᱜ ᱠᱟᱱ᱾ ᱟᱢ ᱫᱚ 342 ᱫᱚ ᱪᱮᱠᱟᱛᱮ ᱚᱫᱷᱤᱠᱟᱨ ᱵᱚᱱ ᱧᱟᱢᱟ? ᱦᱚᱲ ᱨᱮᱭᱟᱜ ᱯᱟᱦᱪᱟᱱ ᱪᱮᱫ ᱠᱟᱱᱟ? ᱚᱱᱟ ᱩᱫᱩᱜ ᱦᱩᱭᱩᱜᱼᱟ᱾ ᱩᱫᱩᱜᱟᱢ, ᱚᱱᱟ ᱠᱟᱱ ᱜᱮᱭᱟ ᱟᱭᱰᱤ, ᱚᱱᱟ ᱠᱟᱱ ᱜᱮᱭᱟ ᱠᱟᱞᱪᱟᱨ᱾ ᱟᱹᱰᱤ ᱱᱟᱯᱟᱭ, ᱱᱚᱜᱼᱚᱭ ᱱᱩᱭ ᱫᱟᱫᱟ ᱥᱮᱫ ᱠᱷᱚᱡ ᱵᱚᱱ ᱟᱸᱡᱚᱢ ᱠᱮᱫᱟ᱾ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱱᱚᱰᱮᱱᱟᱜ ᱛᱮᱦᱮᱧᱟᱜ ᱱᱚᱣᱟ ᱥᱚᱨᱦᱟᱭ ᱯᱚᱨᱚᱵᱽ ᱵᱟᱨᱮᱛᱮ ᱛᱮᱦᱮᱧ ᱱᱚᱰᱮ ᱠᱚ ᱚᱠᱟ ᱠᱚ ᱟᱛᱟᱝ ᱫᱟᱨᱟᱢ ᱟᱛᱟᱝ ᱫᱟᱨᱟᱢ ᱫᱤᱥᱚᱢ ᱥᱚᱨᱦᱟᱭ ᱯᱚᱨᱚᱵᱽ ᱚᱠᱟ ᱠᱚ ᱱᱚᱰᱮ ᱠᱚ ᱢᱟᱱᱟᱣ ᱠᱮᱫ, ᱚᱱᱟ ᱠᱚ ᱵᱟᱨᱮᱛᱮ ᱟᱨᱦᱚᱸᱭ ᱞᱟᱹᱭ ᱠᱮᱫᱟ᱾ ᱟᱨᱦᱚᱸ ᱱᱚᱰᱮ ᱢᱤᱫᱴᱟᱝ ᱫᱟᱫᱟ ᱢᱮᱱᱟᱭᱟ, ᱩᱱᱤ ᱴᱷᱮᱱ ᱠᱷᱚᱱ ᱟᱨᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱛᱚᱵᱮ ᱡᱚᱦᱟᱨ ᱜᱮ ᱫᱟᱫᱟ᱾ ᱡᱚᱦᱟᱨ ᱜᱮ᱾ ᱡᱚᱛᱚ ᱠᱷᱚᱱ ᱞᱟᱦᱟᱨᱮ ᱟᱢᱟᱜ ᱩᱯᱨᱩᱢ ᱞᱟᱹᱭ ᱞᱮᱢ᱾ ᱤᱧ ᱫᱚ ᱡᱚᱦᱟᱨ ᱟᱹᱫᱤᱵᱟᱹᱥᱤ ᱨᱮᱱ ᱥᱟᱞᱟᱦᱠᱟᱨ ᱜᱮ, ᱟᱨ ᱟᱯᱮ ᱱᱚᱣᱟ ᱤᱭᱩᱴᱤᱭᱩᱵ ᱪᱮᱱᱮᱞ ᱥᱮᱫ ᱠᱷᱚᱱ ᱡᱚᱛᱚ ᱵᱚᱭᱦᱟ ᱠᱚ ᱟᱨ ᱫᱤᱥᱚᱢ ᱵᱚᱭᱦᱟ ᱠᱚ ᱡᱚᱛᱚ ᱠᱚ ᱡᱚᱦᱟᱨ᱾ ᱟᱪᱪᱷᱟ, ᱧᱩᱛᱩᱢ ᱫᱚ ᱞᱟᱹᱭ᱾ ᱧᱩᱛᱩᱢ ᱛᱤᱧ ᱫᱚ ᱥᱩᱱᱤᱞ ᱢᱟᱨᱟᱱᱰᱤ᱾ ᱟᱪᱪᱷᱟ, ᱛᱚᱵᱮ ᱫᱟ ᱱᱟᱦᱟᱜ ᱱᱚᱜᱼᱚᱭ ᱛᱤᱦᱤᱧ ᱢᱟ ᱱᱚᱜᱼᱚᱭ ᱥᱟᱠᱨᱟᱛ ᱢᱟᱦᱟ ᱛᱟᱦᱮᱸ ᱠᱟᱱᱟ ᱱᱚᱰᱮ, ᱚᱠᱟ ᱫᱚ ᱱᱚᱣᱟ ᱫᱤᱥᱚᱢ ᱥᱚᱨᱦᱟᱭ ᱱᱚᱰᱮ ᱩᱨᱡᱟᱱᱚᱜᱚᱨ ᱱᱚᱣᱟ ᱥᱴᱮᱰᱤᱭᱟᱢ ᱨᱮᱯᱮ ᱢᱟᱱᱟᱣ ᱠᱮᱫᱟ᱾ ᱟᱫᱚ ᱱᱚᱣᱟ ᱨᱮᱭᱟᱜ ᱟᱥᱚᱞ ᱡᱚᱥ ᱠᱟᱛᱷᱟ ᱢᱟᱥᱮ ᱫᱤᱥᱚᱢ ᱦᱚᱲ ᱥᱟᱢᱟᱝ ᱨᱮ ᱫᱚᱦᱚᱭ ᱢᱮ᱾ ᱟᱪᱪᱷᱟ, ᱟᱹᱰᱤ ᱟᱹᱰᱤ ᱱᱟᱯᱟᱭ ᱠᱟᱛᱷᱟᱢ ᱠᱩᱞᱤ ᱠᱤᱫᱤᱧᱟ᱾ ᱵᱚᱞᱮ ᱱᱚᱣᱟ ᱩᱨᱡᱟᱱᱚᱜᱚᱨ ᱨᱟᱡᱮᱱᱫᱨᱚ ᱥᱴᱮᱰᱤᱭᱟᱢ ᱨᱮ ᱛᱤᱦᱤᱧ ᱚᱠᱟ ᱟᱛᱟᱝ ᱫᱟᱨᱟᱢ ᱫᱤᱥᱚᱢ ᱥᱚᱨᱦᱟᱭ ᱞᱮ ᱢᱟᱱᱟᱣᱮᱫ ᱠᱟᱱ, ᱱᱚᱣᱟ ᱨᱮᱭᱟᱜ ᱟᱥᱚᱞ ᱡᱚᱥ ᱠᱟᱛᱷᱟ ᱫᱚ ᱱᱚᱣᱟ ᱠᱟᱱᱟ᱾ ᱟᱞᱮ ᱱᱚᱣᱟ ᱧᱩᱛᱩᱢ ᱛᱮᱜᱮ ᱵᱩᱡᱷᱟᱹᱜ ᱠᱟᱱᱟ ᱚᱱᱩᱢᱚᱱᱰᱚᱞ ᱥᱛᱚᱨᱤᱭᱚ ᱥᱚᱨᱦᱟᱭ ᱠᱟᱱ ᱛᱟᱞᱮᱭᱟ᱾ ᱢᱚᱛᱞᱚᱵ ᱢᱮᱛᱟᱜ ᱢᱮ ᱱᱚᱰᱮ ᱛᱤᱱᱟᱹᱜ ᱜᱮᱞᱮ ᱰᱚᱦᱴᱟᱣ ᱟᱠᱟᱱ, ᱱᱩᱠᱨᱤ ᱠᱟᱱ, ᱪᱟᱹᱠᱨᱤ ᱠᱟᱱ, ᱥᱮ SLM ᱠᱚ ᱛᱤᱱᱟᱹᱜ ᱜᱮ ᱢᱮᱱᱟᱜ ᱠᱚ, ᱟᱞᱮ ᱱᱚᱰᱮ ᱟᱞᱮᱨᱮᱱ ᱜᱤᱫᱽᱨᱟᱹ ᱠᱚ, ᱟᱞᱮᱨᱮᱱ ᱵᱚᱭᱦᱟ ᱠᱚ, ᱟᱞᱮᱨᱮᱱ ᱢᱤᱥᱨᱟ ᱠᱚ, ᱱᱩᱠᱩ ᱠᱚ ᱞᱟᱹᱜᱤᱫ ᱠᱟᱱᱟ ᱟᱨ ᱫᱤᱥᱚᱢ ᱦᱚᱲ ᱠᱚ ᱞᱟᱹᱜᱤᱫ ᱦᱚᱸ ᱠᱟᱱᱟ᱾ ᱢᱟᱱᱮ ᱢᱮᱱ ᱡᱚᱝ ᱨᱮᱭᱟᱜ ᱠᱟᱛᱷᱟ ᱫᱚ ᱱᱚᱣᱟ ᱠᱟᱱᱟ, ᱟᱵᱚᱣᱟᱜ ᱚᱠᱟ ᱟᱹᱨᱤᱪᱟᱹᱞᱤ, ᱨᱤᱛᱤ ᱨᱮᱣᱟᱡᱽ ᱟᱫᱚᱜ ᱠᱟᱱ, ᱵᱟᱠᱚ ᱵᱟᱲᱟᱭ ᱠᱟᱱ, ᱟᱨ ᱤᱧ ᱞᱟᱦᱟᱨᱮ ᱚᱠᱟ ᱫᱮᱵᱤᱞᱟᱞ ᱮ ᱨᱚᱲ ᱠᱮᱫ, ᱮᱠᱫᱚᱢ ᱥᱟᱹᱨᱤ ᱠᱟᱛᱷᱟ ᱠᱟᱱᱟ᱾ ᱟᱵᱚᱨᱮᱱ ᱜᱤᱫᱽᱨᱟᱹ ᱢᱚᱡᱽ ᱢᱚᱡᱽ ᱥᱠᱩᱞ ᱠᱚ ᱯᱟᱲᱦᱟᱜ ᱠᱟᱱᱟ, ᱟᱨ ᱢᱚᱡᱽ ᱢᱚᱡᱽ ᱥᱠᱩᱞ ᱨᱮ ᱯᱟᱲᱦᱟᱣ ᱠᱟᱛᱮ ᱩᱱᱠᱩ ᱫᱚ ᱵᱟᱹᱭ ᱵᱟᱹᱭ ᱛᱮ ᱟᱵᱚᱣᱟᱜ ᱟᱹᱨᱤᱪᱟᱹᱞᱤ ᱠᱚ ᱟᱫ ᱤᱫᱤᱭᱮᱫᱟ᱾ ᱟᱫᱚ ᱚᱱᱟ ᱠᱚ ᱞᱟᱹᱜᱤᱫ ᱜᱮ ᱟᱞᱮ ᱫᱚ ᱛᱤᱦᱤᱧ ᱱᱚᱣᱟ ᱟᱛᱟᱝ ᱫᱟᱨᱟᱢ ᱫᱤᱥᱚᱢ ᱥᱚᱨᱦᱟᱭ ᱞᱮ ᱢᱟᱱᱟᱣ ᱞᱮ ᱜᱚᱴᱟ ᱠᱮᱫᱟ, ᱟᱨ ᱱᱚᱜᱼᱚᱭ ᱛᱤᱦᱤᱧ ᱫᱚ ᱢᱟᱱᱟᱣ ᱠᱮᱫᱟᱞᱮ᱾ ᱟᱨ ᱱᱚᱣᱟ ᱫᱚ ᱚᱠᱟ ᱟᱵᱚᱣᱟᱜ ᱫᱤᱥᱚᱢ ᱥᱚᱨᱦᱟᱭ ᱟᱹᱨᱤᱪᱟᱹᱞᱤ ᱞᱮᱠᱟᱛᱮ 5 ᱫᱤᱱ ᱨᱮᱭᱟᱜ ᱢᱟᱱᱟᱜ ᱠᱟᱱ 5 ᱫᱤᱱ ᱞᱮ ᱯᱩᱨᱟᱹᱣ ᱠᱮᱫᱟ᱾ ᱟᱨ ᱛᱮᱦᱮᱧ ᱫᱚ ᱟᱱᱛᱤᱢ ᱫᱤᱱ ᱠᱟᱱᱟ, ᱟᱱᱛᱤᱢ ᱫᱤᱱ ᱦᱩᱭ᱾ ᱟᱪᱪᱷᱟ, ᱛᱚ ᱱᱚᱰᱮ ᱱᱟᱦᱟᱜ ᱱᱤᱛᱚᱜ ᱥᱚᱨᱦᱟᱭ ᱢᱟ ᱦᱟᱱᱛᱮ ᱮᱴᱟᱜ ᱱᱟᱠᱷᱟ, ᱟᱵᱚ ᱥᱟᱱᱛᱟᱲ ᱯᱟᱨᱜᱟᱱᱟ ᱠᱷᱚᱱ ᱮᱴᱟᱜ ᱱᱟᱠᱷᱟ, ᱚᱱᱛᱮ ᱫᱚ ᱱᱟᱦᱟᱜ ᱦᱟᱱᱟ ᱚᱠᱟ ᱫᱚ ᱠᱟᱹᱞᱤ ᱡᱚᱠᱷᱮᱡ, ᱩᱱ ᱡᱚᱠᱷᱮᱡ ᱠᱚ ᱢᱟᱱᱟᱣ ᱠᱮᱫᱟ᱾ ᱟᱨ ᱱᱤᱭᱟᱹ ᱟᱵᱚ ᱥᱟᱱᱛᱟᱲ ᱯᱟᱨᱜᱟᱱᱟ ᱨᱮᱫᱚ ᱱᱟᱦᱟᱜ ᱱᱚᱰᱮ 9 ᱛᱟᱹᱨᱤᱠᱷ ᱠᱷᱚᱱ ᱢᱚᱴᱟᱢᱩᱴᱤ ᱮᱦᱚᱵᱚᱜ ᱠᱟᱱᱟ, 9 ᱡᱟᱱᱩᱣᱟᱨᱤ ᱠᱷᱚᱱ ᱦᱟᱱᱛᱮ᱾ ᱟᱫᱚ ᱛᱮᱦᱮᱧ ᱚᱱᱟ 9 ᱡᱟᱱᱩᱣᱟᱨᱤ ᱠᱷᱚᱱ ᱦᱚᱸ ᱞᱟᱦᱟᱨᱮ ᱟᱯᱮ ᱯᱮ ᱱᱚᱣᱟ ᱯᱮ ᱢᱟᱱᱟᱣ ᱠᱮᱫᱟ᱾ ᱟᱫᱚ ᱟᱹᱠᱷᱤᱨ ᱱᱚᱣᱟ ᱨᱮᱫᱚ ᱟᱯᱮ ᱪᱮᱫᱟᱜ ᱯᱮ ᱱᱚᱝᱠᱟ ᱠᱮᱫᱟ, ᱪᱮᱫᱟᱜ ᱯᱮ ᱞᱟᱦᱟ ᱠᱮᱫᱟ? ᱵᱟᱹᱵᱩ ᱜᱤᱫᱽᱨᱟᱹᱢ ᱠᱩᱞᱤ ᱠᱮᱫᱮ, ᱛᱷᱚᱲᱟ ᱤᱧ ᱥᱮᱫ ᱦᱚᱸᱭ ᱤᱥᱟᱨᱟ ᱠᱮᱫᱟ᱾ ᱟᱫᱚ ᱚᱱᱟᱛᱮ ᱞᱟᱛᱟᱨ ᱨᱮ ᱤᱧ ᱨᱚᱲ ᱦᱩᱭᱩᱜ ᱠᱟᱱ ᱛᱤᱧᱟᱹ ᱡᱮ ᱞᱟᱦᱟ ᱛᱟᱭᱱᱚᱢ ᱨᱮᱭᱟᱜ ᱠᱟᱛᱷᱟᱢ ᱨᱚᱲ ᱠᱮᱫ᱾ ᱥᱤᱫᱟᱹ ᱠᱟᱹᱱᱦᱩ ᱪᱟᱸᱫ ᱵᱷᱟᱭᱨᱳ ᱵᱤᱨᱥᱟ ᱢᱩᱱᱰᱟ ᱥᱤᱧ ᱵᱮᱠᱟᱨᱮ ᱵᱤᱫᱩ ᱵᱟᱨᱮ ᱨᱟᱡᱽ ᱵᱟᱠᱷᱨᱟ ᱛᱮᱠᱚ ᱞᱟᱹᱲᱦᱟᱹᱭ ᱞᱮᱱᱟ, ᱫᱤᱥᱚᱢ ᱵᱟᱠᱷᱨᱟ ᱛᱮᱠᱚ ᱞᱟᱹᱲᱦᱟᱹᱭ ᱞᱮᱱᱟ᱾ ᱟᱨ ᱚᱱᱟ ᱚᱠᱛᱮ ᱡᱮ ᱦᱚᱲ ᱠᱚ ᱞᱟᱹᱲᱦᱟᱹᱭ ᱠᱟᱱ ᱛᱟᱦᱮᱱᱟ, ᱞᱟᱹᱲᱦᱟᱹᱭ ᱠᱟᱱ ᱛᱟᱦᱮᱱ ᱠᱚ, ᱪᱮᱫ ᱠᱚ ᱢᱮᱛᱟᱜ ᱠᱟᱱᱟ 1855, ᱚᱱᱟ ᱞᱟᱹᱲᱦᱟᱹᱭ ᱨᱮ ᱢᱟᱨᱥᱟᱞ ᱞᱚ ᱡᱮ 10 ᱱᱚᱵᱷᱮᱢᱵᱚᱨ 1855 ᱟᱨ 1855 ᱟᱨ ᱱᱚᱛᱮ ᱦᱟᱱᱛᱮ 3 ᱡᱟᱱᱩᱣᱟᱨᱤ 1956 ᱦᱟᱹᱵᱤᱡ ᱠᱚ ᱞᱟᱹᱲᱦᱟᱹᱭᱮᱱᱟ᱾ ᱞᱟᱜᱽ ᱵᱷᱟᱜᱽ 3 ᱢᱟᱹᱦᱱᱟᱹ ᱦᱚᱲ ᱠᱚ ᱞᱟᱹᱲᱦᱟᱹᱭᱮᱱᱟ ᱟᱨ 25,000 ᱦᱚᱲ ᱠᱚ ᱥᱟᱹᱦᱤᱫ ᱮᱱᱟ᱾ ᱟᱨ ᱡᱷᱟᱲᱠᱷᱚᱸᱰ ᱩᱱ ᱡᱚᱠᱷᱟᱡ ᱫᱚ ᱦᱟᱱᱟ ᱢᱟᱱᱵᱷᱩᱢ, ᱥᱤᱝᱵᱷᱩᱢ, ᱦᱟᱱᱛᱮ ᱵᱷᱟᱜᱚᱞᱯᱩᱨ, ᱤᱥᱞᱤᱭᱮ ᱛᱟᱦᱮᱸ ᱠᱟᱱᱟ᱾ ᱯᱚᱨᱤᱥᱤᱢᱟ ᱛᱟᱦᱮᱸ ᱠᱟᱱᱟ, ᱰᱤᱢᱟᱨᱠᱮᱥᱚᱱ ᱛᱟᱦᱮᱸ ᱠᱟᱱᱟ, ᱥᱤᱢᱟᱹ ᱥᱤᱰᱩᱞ ᱮᱨᱤᱭᱟ ᱢᱮᱱᱛᱮ ᱠᱚ ᱢᱮᱛᱟᱜ ᱠᱟᱱᱟ᱾ ᱟᱫᱚ ᱚᱱᱟ ᱜᱷᱟᱴᱱᱟ ᱚᱠᱟ ᱞᱟᱹᱲᱦᱟᱹᱭ ᱦᱩᱭ ᱞᱮᱱ 3 ᱢᱟᱹᱦᱱᱟᱹ, ᱦᱚᱲ ᱠᱚ ᱛᱟᱵᱟᱦ ᱵᱮᱨᱵᱟᱫ ᱪᱟᱵᱟᱭᱮᱱᱟ, ᱦᱟᱱᱛᱮ ᱱᱟᱛᱮ ᱪᱟᱵᱟᱭᱮᱱᱟ ᱠᱚ᱾ ᱚᱱᱟ ᱨᱮᱭᱟᱜ ᱢᱩᱞ ᱠᱟᱨᱚᱱ ᱠᱟᱱ ᱜᱮᱭᱟ ᱥᱚᱦᱨᱟᱭ ᱫᱚ ᱛᱷᱚᱲᱟ ᱞᱟᱦᱟ ᱛᱟᱭᱱᱚᱢ᱾ ᱥᱟᱪᱟᱭ ᱫᱚ ᱱᱚᱣᱟ᱾ ᱟᱪᱪᱷᱟ, ᱫᱟ, ᱱᱚᱰᱮ ᱱᱟᱦᱟᱜ ᱠᱚ ᱢᱮᱱᱫᱟ, ᱟᱫᱷᱟᱱ ᱦᱚᱲ ᱠᱚ ᱢᱮᱱᱫᱟ, ᱵᱚᱞᱮ, ᱱᱚᱣᱟ ᱥᱚᱨᱦᱟᱭ ᱚᱠᱚᱭ ᱫᱚ 9 ᱛᱟᱹᱨᱤᱠᱷ, ᱚᱠᱚᱭ ᱫᱚ 8 ᱛᱟᱹᱨᱤᱠᱷ, ᱟᱨ ᱟᱯᱮ ᱢᱟ ᱱᱟᱦᱟᱜ ᱱᱚᱣᱟ 2 ᱛᱟᱹᱨᱤᱠᱷ ᱠᱷᱚᱱ ᱯᱮ ᱮᱦᱚᱵ ᱠᱟᱫᱟ᱾ ᱟᱫᱚ ᱱᱚᱝᱠᱟ ᱠᱚ ᱢᱮᱱᱫᱟ, ᱞᱟᱦᱟ ᱛᱟᱭᱚᱢ ᱡᱩᱫᱤ ᱵᱚᱱ ᱢᱟᱱᱟᱣᱟ, ᱛᱚᱵᱮ ᱪᱷᱩᱴᱤ ᱵᱟᱵᱚᱱ ᱧᱟᱢᱟ᱾ ᱟᱫᱚ ᱱᱚᱣᱟ ᱨᱮ ᱟᱢ ᱪᱮᱫ ᱢᱮᱱᱟ? ᱥᱟᱵᱡᱮᱠᱴ ᱫᱚ ᱚᱠᱟ ᱟᱢᱮᱢ ᱨᱚᱲᱮᱫ ᱠᱟᱱ ᱞᱟᱦᱟ ᱟᱨ ᱛᱟᱭᱱᱚᱢ ᱨᱮᱭᱟᱜ ᱠᱟᱛᱷᱟ, ᱡᱷᱟᱲᱠᱷᱚᱸᱰ ᱥᱚᱨᱠᱟᱨ ᱥᱚᱦᱨᱟᱭ ᱨᱮ ᱪᱮᱫ ᱮ ᱮᱢ ᱠᱟᱱ, ᱚᱱᱟ ᱞᱟᱦᱟ ᱛᱟᱭᱱᱚᱢ ᱨᱮᱭᱟᱜ ᱢᱚᱛᱞᱚᱵ ᱫᱚ ᱱᱚᱣᱟ ᱠᱟᱱᱟ, ᱛᱮ ᱛᱮᱦᱮᱧ ᱱᱚᱰᱮ ᱚᱱᱩᱢᱚᱱᱰᱚᱞ ᱥᱛᱚᱨᱤ ᱛᱮ ᱥᱚᱦᱨᱟᱭ ᱦᱩᱭᱩᱜ ᱠᱟᱱ, ᱢᱤᱫ ᱟᱛᱳ ᱨᱮᱱ ᱫᱚ ᱵᱟᱝ ᱠᱟᱱᱟ, ᱢᱤᱫ ᱯᱚᱧᱪᱟᱭᱮᱛ ᱨᱮᱱ ᱠᱚ ᱵᱟᱝ ᱠᱟᱱᱟ ᱛᱚ, ᱢᱤᱫ ᱯᱨᱚᱠᱷᱚᱸᱰ ᱨᱮᱱ ᱠᱚ ᱵᱟᱝ ᱠᱟᱱᱟ ᱛᱚ᱾ ᱛᱮᱦᱮᱧ ᱢᱤᱞᱚᱱ ᱥᱚᱢᱟᱨᱳᱦ ᱡᱮ ᱮᱱᱟᱱ ᱨᱮᱜᱮᱧ ᱢᱮᱛᱟᱜ ᱢᱮᱭᱟ, ᱟᱹᱫᱤᱵᱟᱹᱥᱤ ᱵᱟᱪᱞᱟᱣ ᱞᱟᱹᱜᱤᱫ ᱛᱮ ᱵᱤᱵᱷᱟᱜᱽ ᱨᱮ ᱠᱟᱨᱭᱚᱨᱚᱛ ᱦᱚᱲ ᱢᱮᱱᱟᱜ ᱠᱚ, ᱟᱛᱳ ᱨᱮᱠᱚ ᱢᱟᱱᱟᱣ ᱮᱫᱟ, ᱪᱮᱫ ᱪᱮᱠᱟ ᱠᱚ ᱢᱟᱱᱟᱣ, ᱪᱮᱫ ᱞᱮᱠᱟ ᱢᱟᱱᱟᱣ ᱮᱫᱟ᱾ ᱟᱫᱚ ᱛᱮᱦᱮᱧ ᱫᱚ ᱢᱤᱞᱚᱱ ᱥᱚᱢᱟᱨᱳᱦ ᱨᱮᱱᱟᱜ ᱟᱛᱟᱝ ᱫᱟᱨᱟᱢ ᱢᱮᱱ ᱠᱟᱛᱮ ᱱᱚᱰᱮᱢ ᱧᱮᱞ ᱞᱮᱠᱷᱟᱱ ᱟᱛᱟᱝ ᱫᱟᱨᱟᱢ, ᱱᱚᱣᱟ ᱥᱩᱨᱩᱣᱟᱛ ᱠᱟᱱ, ᱟᱛᱟᱝ ᱫᱟᱨᱟᱢ ᱦᱚᱸ ᱦᱩᱭᱱᱟ, ᱥᱚᱦᱨᱟᱭ ᱟᱛᱟᱝ ᱫᱟᱨᱟᱢ ᱢᱟᱨᱟᱝ ᱛᱮ, ᱟᱨ ᱢᱤᱞᱚᱱ ᱥᱚᱢᱟᱨᱳᱦ ᱦᱩᱭᱱᱟ᱾ ᱤᱥᱠᱮ ᱵᱟᱫ ᱱᱚᱰᱮ ᱠᱷᱚᱱ ᱟᱛᱳ ᱟᱛᱳ ᱠᱚ ᱢᱟᱱᱟᱣ ᱜᱮᱭᱟ᱾ ᱟᱫᱚ ᱱᱚᱣᱟ ᱢᱤᱫᱴᱮᱱ ᱵᱟᱦᱱᱟ ᱦᱩᱭᱱᱟ ᱛᱚ᱾ ᱟᱨ ᱱᱚᱣᱟᱧ ᱞᱟᱹᱭᱟᱢ ᱠᱟᱱᱟ ᱪᱮᱱᱮᱞ ᱥᱟᱦᱮᱵ, ᱱᱚᱣᱟ ᱠᱟᱨᱡᱚᱠᱨᱚᱢ ᱫᱚ ᱛᱮᱦᱮᱧ ᱫᱚ ᱵᱟᱝ, ᱱᱚᱣᱟ ᱫᱚ ᱢᱤᱞᱚᱱ ᱥᱚᱢᱟᱨᱳᱦ ᱟᱛᱟᱝ ᱫᱟᱨᱟᱢ ᱥᱚᱦᱨᱟᱭ, ᱨᱟᱥᱴᱨᱤᱭᱚ ᱥᱚᱦᱨᱟᱭ ᱚᱠᱟ ᱡᱷᱟᱲᱠᱷᱚᱸᱰ ᱥᱚᱨᱠᱟᱨᱮ ᱮᱢ ᱠᱟᱜ ᱵᱚ, ᱱᱚᱣᱟ ᱠᱷᱚᱱ ᱞᱟᱦᱟᱨᱮ ᱱᱚᱝᱠᱟ ᱜᱮ ᱟᱞᱮ ᱞᱮ ᱢᱟᱱᱟᱣᱟ᱾ ᱱᱚᱣᱟ ᱟᱛᱟᱝ ᱫᱟᱨᱟᱢ ᱢᱮᱱᱛᱮ ᱧᱟᱯᱟᱢ ᱥᱚᱦᱨᱟᱭ, ᱥᱟᱹᱨᱤ ᱥᱚᱦᱨᱟᱭ, ᱥᱮ ᱱᱚᱣᱟ ᱦᱚᱲ ᱛᱮᱢᱟ ᱛᱚ ᱟᱛᱟᱝ ᱫᱟᱨᱟᱢ, ᱦᱤᱱᱫᱤ ᱛᱮᱢᱟ ᱢᱤᱞᱚᱱ ᱥᱚᱢᱟᱨᱳᱦ, ᱱᱚᱝᱠᱟ ᱜᱮᱞᱮ ᱢᱟᱱᱟᱣᱟ᱾ ᱛᱚ ᱟᱹᱰᱤ ᱱᱟᱯᱟᱭ ᱱᱚᱜᱼᱚ ᱱᱚᱝᱠᱟ ᱱᱩᱭ ᱧᱩᱛᱩᱢ ᱪᱮᱫ ᱫᱟ? ᱧᱩᱛᱩᱢ ᱫᱚ ᱤᱧ ᱫᱚ ᱫᱮᱵᱤᱞᱟᱞ ᱥᱚᱨᱮᱱ᱾ ᱟᱨ ᱫᱮᱵᱤᱞᱟᱞ ᱥᱚᱨᱮᱱ, ᱱᱩᱭ ᱦᱚᱸ ᱱᱚᱣᱟ ᱡᱚᱦᱟᱨ ᱟᱹᱫᱤᱵᱟᱹᱥᱤ ᱠᱞᱟᱵᱽ ᱨᱮᱱ ᱥᱟᱞᱟᱦᱠᱟᱨ ᱜᱮᱭ ᱛᱟᱦᱮᱸ ᱠᱟᱱᱟ᱾ ᱟᱨ ᱱᱩᱭ ᱴᱷᱮᱱ ᱠᱷᱚᱱ ᱱᱚᱜᱼᱚᱭ ᱱᱩᱱᱟᱹᱜ ᱢᱚᱡᱽ, ᱱᱩᱱᱟᱹᱜ ᱱᱟᱯᱟᱭ ᱠᱟᱛᱷᱟ ᱥᱮ ᱱᱚᱣᱟ ᱟᱵᱚᱣᱟᱜ ᱟᱹᱫᱤᱵᱟᱹᱥᱤ ᱠᱟᱞᱪᱟᱨ ᱵᱟᱠᱷᱨᱟ ᱛᱮ ᱱᱚᱝᱠᱟ ᱠᱟᱛᱷᱟᱭ ᱫᱚᱦᱚ ᱠᱮᱫ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱵᱷᱤᱰᱤᱭᱳ ᱫᱚ ᱱᱮᱰᱮ ᱜᱮ ᱱᱟᱦᱟᱜ ᱤᱧ ᱢᱩᱪᱟᱹᱫ ᱮᱫ ᱛᱟᱵᱚᱱᱟ᱾ ᱱᱤᱛᱚᱜ ᱥᱚᱢᱚᱭ ᱦᱚᱸ ᱟᱹᱠᱷᱨᱤᱭᱮᱱᱟ ᱟᱨ ᱵᱷᱤᱰᱤᱭᱳ ᱦᱚᱸ ᱱᱟᱦᱟᱜ ᱟᱹᱰᱤ ᱡᱤᱞᱤᱧᱚᱜ ᱠᱟᱱᱟ᱾ ᱟᱫᱚ ᱱᱚᱣᱟ ᱧᱮᱞ ᱠᱟᱛᱮ, ᱱᱚᱣᱟ ᱟᱸᱡᱚᱢ ᱠᱟᱛᱮ ᱟᱯᱮ ᱥᱟᱱᱟᱢ ᱧᱮᱧᱮᱞᱤᱭᱟᱹ ᱠᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱟᱨ ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱫᱤᱱ ᱟᱨ ᱱᱟᱣᱟ ᱴᱷᱟᱶ ᱨᱮ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱢᱟ ᱢᱩᱪᱟᱹᱫ ᱵᱮᱲᱟ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱟᱹᱰᱤ ᱟᱹᱰᱤ ᱜᱩᱱ ᱢᱟᱱᱟᱣ᱾